ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱵᱩᱞᱵᱩᱞᱤ ᱦᱟᱸᱥᱫᱟ ᱥᱟᱶᱛᱮᱱ ᱠᱚᱣᱟᱜ ᱫᱚᱝ ᱥᱮᱨᱮᱧ᱾ ᱟᱢ ᱢᱟ ᱪᱮᱛᱟᱱ ᱴᱚᱞᱟ ᱜᱟᱛᱮ, ᱤᱧ ᱢᱟ ᱞᱟᱛᱟᱨ ᱴᱚᱞᱟ, ᱡᱷᱚᱨᱮ ᱡᱷᱩᱨᱤ ᱵᱟᱦᱟ ᱱᱟᱹᱲᱤ ᱨᱮ᱾ ᱢᱚᱱ ᱡᱤᱵᱚᱱ ᱜᱟᱵᱟᱱ ᱟᱠᱟᱱᱟ, ᱪᱤᱠᱟᱹᱛᱮ ᱫᱚᱧ ᱨᱟᱪᱟ ᱛᱚᱯᱟᱜᱟ, ᱡᱷᱚᱨᱮ ᱡᱷᱩᱨᱤ ᱵᱟᱦᱟ ᱱᱟᱹᱲᱤ ᱨᱮ᱾ ᱢᱚᱱ ᱡᱤᱵᱚᱱ ᱜᱟᱵᱟᱱ ᱟᱠᱟᱱᱟ, ᱪᱤᱠᱟᱹᱛᱮ ᱫᱚᱧ ᱨᱟᱪᱟ ᱛᱚᱯᱟᱜᱟ᱾ ᱟᱢ ᱢᱟ ᱪᱮᱛᱟᱱ ᱴᱚᱞᱟ ᱜᱟᱛᱮ, ᱤᱧ ᱢᱟ ᱞᱟᱛᱟᱨ ᱴᱚᱞᱟ, ᱡᱷᱚᱨᱮ ᱡᱷᱩᱨᱤ ᱵᱟᱦᱟ ᱱᱟᱹᱲᱤ ᱨᱮ᱾ ᱢᱚᱱ ᱡᱤᱵᱚᱱ ᱜᱟᱵᱟᱱ ᱟᱠᱟᱱᱟ, ᱪᱤᱠᱟᱹᱛᱮ ᱫᱚᱧ ᱨᱟᱪᱟ ᱛᱚᱯᱟᱜᱟ, ᱡᱷᱚᱨᱮ ᱡᱷᱩᱨᱤ ᱵᱟᱦᱟ ᱱᱟᱹᱲᱤ ᱨᱮ᱾ ᱢᱚᱱ ᱡᱤᱵᱚᱱ ᱜᱟᱵᱟᱱ ᱟᱠᱟᱱᱟ, ᱪᱤᱠᱟᱹᱛᱮ ᱫᱚᱧ ᱨᱟᱪᱟ ᱛᱚᱯᱟᱜᱟ᱾ ᱪᱮᱛᱟᱱ ᱴᱚᱞᱟ ᱜᱟᱛᱮ, ᱤᱧ ᱢᱟ ᱞᱟᱛᱟᱨ ᱴᱚᱞᱟ᱾ ᱡᱷᱚᱨ ᱡᱷᱩᱨᱤ ᱵᱟᱦᱟ ᱱᱟᱹᱲᱤ ᱨᱮ, ᱢᱚᱱᱮ ᱡᱤᱵᱚᱱ ᱜᱟᱵᱟᱱ ᱠᱟᱱᱟ, ᱪᱤᱠᱟᱹᱛᱮ ᱫᱩᱧ ᱨᱟᱪᱟ ᱛᱚᱯᱟᱜᱟ᱾ ᱡᱷᱚᱨ ᱡᱷᱩᱨᱤ ᱵᱟᱦᱟ ᱱᱟᱹᱲᱤ ᱨᱮ, ᱢᱚᱱᱮ ᱡᱤᱵᱚᱱ ᱜᱟᱵᱟᱱ ᱠᱟᱱᱟ, ᱪᱤᱠᱟᱹᱛᱮ ᱫᱩᱧ ᱨᱟᱪᱟ ᱛᱚᱯᱟᱜᱟ᱾ ᱵᱩᱞᱵᱩᱞᱤ ᱦᱟᱸᱥᱫᱟ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱛᱮᱦᱮᱧ ᱠᱷᱚᱱᱟᱜ ᱫᱤᱥᱚᱢ ᱨᱮᱱᱟᱜ ᱥᱟᱱᱟᱢ ᱥᱚᱨᱠᱟᱨᱤ ᱦᱟᱥᱯᱟᱛᱟᱞ ᱟᱨ ᱦᱚᱲᱢᱚ ᱥᱟᱶᱟᱨ ᱛᱟᱞᱢᱟ ᱨᱮ 19 ᱥᱮᱨᱢᱟ ᱠᱷᱚᱱ ᱪᱮᱛᱟᱱ ᱩᱢᱮᱨᱟᱱ ᱠᱚ ᱵᱤᱱ ᱜᱚᱱᱚᱝ ᱛᱮ ᱠᱳᱵᱷᱤᱰ ᱴᱤᱠᱟᱹ ᱮᱢ ᱮᱦᱚᱵᱚᱜ ᱠᱟᱱᱟ᱾ ᱚᱱᱟᱛᱮ ᱟᱸᱡᱚᱢᱤᱭᱟᱹ ᱠᱚᱴᱷᱮᱱ ᱟᱞᱮᱭᱟᱜ ᱟᱨᱫᱟᱥ, ᱴᱤᱠᱟᱹ ᱫᱚᱵᱚᱱ ᱦᱟᱛᱟᱣ ᱢᱟ᱾ ᱚᱱᱟ ᱥᱟᱶ ᱥᱟᱶᱛᱮ ᱩᱱᱩᱪᱟᱹᱲ ᱵᱤᱯᱚᱫ ᱫᱚ ᱱᱤᱛᱚᱜ ᱦᱚᱸ ᱵᱟᱝ ᱢᱩᱪᱟᱹᱫ ᱟᱠᱟᱱ ᱛᱮ ᱟᱞᱮᱭᱟᱜ ᱱᱮᱦᱚᱨ, ᱞᱟᱹᱠᱛᱤ ᱵᱟᱝ ᱛᱟᱦᱮᱱ ᱠᱷᱟᱱ ᱚᱲᱟᱜ ᱨᱮᱜᱮ ᱵᱚᱱ ᱛᱟᱦᱮᱱ ᱢᱟ ᱟᱨ ᱯᱩᱱᱭᱟᱹ ᱥᱚᱦᱚᱡ ᱯᱟᱹᱣᱲᱤ ᱢᱟᱱᱟᱣ ᱵᱟᱛᱟᱣ ᱠᱟᱛᱮ ᱵᱚᱱ ᱪᱟᱞᱟᱜ ᱢᱟ᱾ ᱢᱟᱥᱠ ᱵᱚᱱ ᱦᱚᱨᱚᱜᱽ ᱢᱟ, ᱱᱤᱨᱟᱹᱭ ᱯᱷᱟᱨᱟᱠ ᱫᱚᱦᱚᱭ ᱨᱮ 2 ᱜᱚᱡ ᱥᱟᱺᱜᱤᱧ ᱨᱮᱵᱚᱱ ᱛᱟᱦᱮᱱ ᱢᱟ, ᱛᱤ ᱟᱨ ᱢᱚᱪᱟ ᱥᱟᱯᱷᱟ ᱥᱟᱹᱯᱷᱤ ᱫᱚᱦᱚ ᱟᱨ ᱴᱤᱠᱟᱹ ᱵᱚᱱ ᱦᱟᱛᱟᱣ ᱢᱟ᱾ ᱠᱳᱵᱷᱤᱰ ᱤᱫᱤ ᱠᱟᱛᱮ ᱡᱟᱦᱟᱱᱟᱜ ᱜᱮ ᱠᱷᱚᱵᱚᱨ ᱟᱨ ᱠᱩᱠᱞᱤ ᱨᱮᱱᱟᱜ ᱛᱮᱞᱟ ᱧᱟᱢ ᱞᱟᱹᱜᱤᱫ ᱡᱟᱹᱛᱤᱭᱟᱹᱨᱤ ᱦᱮᱞᱯᱞᱟᱭᱤᱱ ᱫᱚ 011-2978046 ᱟᱨ 1075᱾ ᱱᱤᱛᱚᱜ ᱯᱟᱥᱱᱟᱣ ᱥᱟᱹᱦᱤᱡ ᱠᱷᱚᱵᱚᱨ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚᱭ ᱢᱮᱱ ᱟᱠᱟᱫᱼᱟ, ᱠᱳᱵᱷᱤᱰ ᱢᱟᱦᱟᱢᱟᱨᱤ ᱵᱤᱨᱩᱫᱷ ᱞᱟᱹᱲᱦᱟᱹᱭ ᱞᱟᱹᱜᱤᱫ ᱡᱳᱜᱽ ᱫᱚ ᱡᱮᱜᱮᱛᱟᱹᱨᱤ ᱨᱮ ᱟᱸᱥ ᱨᱮᱱᱟᱜ ᱢᱟᱨᱥᱟᱞ ᱧᱮᱞᱚᱜᱚᱜᱼᱟ᱾ ᱱᱚᱝᱠᱟᱱ ᱢᱩᱦᱤᱢ ᱨᱮ ᱯᱟᱨᱚᱢᱮᱱ 2 ᱥᱮᱨᱢᱟ ᱨᱮ ᱡᱟᱦᱟᱱ ᱦᱟᱯᱲᱟᱜ ᱟᱠᱷᱲᱟ ᱠᱚ ᱵᱟᱝ ᱥᱟᱯᱲᱟᱣ ᱟᱠᱟᱱ ᱨᱮᱦᱚᱸ, ᱡᱳᱜᱽ ᱢᱟᱦᱟ ᱤᱫᱤ ᱠᱟᱛᱮ ᱢᱟᱱᱣᱟ ᱠᱚᱣᱟᱜ ᱨᱟᱹᱥᱠᱟᱹ ᱫᱚ ᱠᱟᱹᱴᱤᱡ ᱦᱚᱸ ᱜᱮ ᱵᱟᱝ ᱠᱚᱢ ᱟᱠᱟᱱᱟ᱾ ᱮᱭᱟᱭ ᱟᱱᱟᱜ ᱡᱳᱜᱽ ᱢᱟᱦᱟ ᱱᱟᱜᱚᱥ ᱛᱮ ᱛᱮᱦᱮᱧ ᱥᱮᱛᱟᱜ ᱫᱩᱨᱚᱫᱚᱨᱥᱚᱱ ᱨᱮ ᱞᱮᱠᱪᱟᱨ ᱛᱟᱞᱟᱛᱮ ᱢᱟᱦᱟ ᱢᱟᱹᱦᱤᱛ ᱨᱮᱱᱟᱜ ᱜᱟᱸᱰᱠᱮ ᱠᱟᱛᱷᱟ ᱠᱚᱭ ᱥᱟᱵ ᱨᱟᱠᱟᱵ ᱠᱮᱫᱼᱟ ᱢᱟᱨᱟᱝ ᱢᱚᱱᱛᱨᱤ ᱫᱚ᱾ ᱩᱱᱤ ᱫᱚᱭ ᱢᱮᱱ ᱠᱮᱫᱼᱟ, ᱠᱳᱨᱳᱱᱟ ᱵᱷᱟᱭᱨᱟᱥ ᱢᱚᱱᱚᱠᱤᱭᱟᱹ ᱵᱷᱟᱵᱽᱛᱮ ᱥᱟᱯᱲᱟᱣ ᱨᱮ ᱵᱟᱝ ᱠᱚ ᱛᱟᱦᱮᱱ ᱠᱟᱱᱟ᱾ ᱩᱱᱤ ᱫᱚ ᱟᱨᱦᱚᱸᱭ ᱢᱮᱱ ᱛᱚᱨᱟ ᱠᱮᱫᱼᱟ, ᱠᱳᱨᱳᱱᱟ ᱵᱷᱟᱭᱨᱟᱥ ᱴᱮᱠᱟᱣ ᱫᱟᱨᱟᱢ ᱨᱮ ᱚᱠᱚᱭ ᱦᱚᱸ ᱜᱮ ᱢᱚᱱᱚᱠᱤᱭᱟᱹ ᱵᱷᱟᱵᱽᱛᱮ ᱥᱟᱯᱲᱟᱣ ᱨᱮ ᱵᱟᱝ ᱠᱚ ᱛᱟᱦᱮᱱ ᱠᱟᱱᱟ᱾ ᱢᱮᱱᱠᱷᱟᱱ ᱡᱳᱜᱽ ᱫᱚ ᱟᱯᱱᱮᱭᱟᱜ ᱚᱱᱛᱚᱨ ᱡᱤᱣᱤ ᱯᱟᱹᱛᱭᱟᱹᱣ ᱛᱟᱞᱟᱛᱮ ᱜᱮᱞᱮ ᱵᱤᱞᱤ ᱟᱠᱟᱱᱟ᱾ ᱵᱷᱟᱨᱚᱛ ᱨᱮᱱ ᱥᱟᱹᱫᱷᱩ ᱜᱩᱱᱤ ᱠᱚ ᱡᱚᱠᱷᱚᱱ ᱜᱮ ᱦᱚᱲᱢᱚ ᱥᱟᱶᱟᱨ ᱨᱮᱱᱟᱜ ᱠᱟᱛᱷᱟ ᱠᱚ ᱢᱮᱱ ᱟᱠᱟᱫᱼᱟ, ᱩᱱ ᱡᱚᱠᱷᱚᱱ ᱫᱚ ᱩᱱᱠᱩ ᱮᱠᱮᱱ ᱦᱚᱲᱢᱚᱠᱤᱭᱟᱹ ᱫᱚ ᱵᱟᱝ, ᱵᱤᱪᱠᱚᱢ ᱢᱚᱱᱚᱠᱤᱭᱟᱹ ᱥᱟᱶᱟᱨ ᱨᱮᱱᱟᱜ ᱥᱟᱛᱟᱢ ᱦᱚᱸᱠᱚ ᱢᱮᱱ ᱞᱮᱫᱼᱟ᱾ ᱱᱤᱭᱟᱹ ᱫᱷᱟᱣᱟᱜ ᱡᱳᱜᱽ ᱢᱟᱦᱟ ᱨᱮᱱᱟᱜ ᱢᱩᱞ ᱵᱷᱟᱵᱽᱱᱟ ᱫᱚ ᱦᱚᱲᱢᱚ ᱥᱟᱶᱟᱨ ᱞᱟᱹᱜᱤᱫ ᱡᱳᱜᱽ, ᱮᱠ ᱵᱤᱥᱥᱚ ᱮᱠ ᱥᱟᱥᱛᱷ᱾ ᱵᱷᱟᱨᱚᱛ ᱨᱮᱱᱟᱜ ᱱᱚᱣᱟ ᱢᱟᱱᱛᱟᱨ ᱯᱟᱥᱱᱟᱣ ᱞᱟᱹᱜᱤᱫ ᱮᱢ ᱭᱳᱜᱟ ᱮᱯ ᱟᱹᱜᱩ ᱟᱠᱟᱱᱟ ᱢᱮᱱᱛᱮ ᱢᱟᱨᱟᱝ ᱢᱚᱱᱛᱨᱤ ᱫᱚ ᱟᱡᱟᱜ ᱞᱮᱠᱪᱟᱨ ᱨᱮ ᱢᱮᱱ ᱟᱠᱟᱫᱼᱟ᱾ ᱡᱳᱜᱽ ᱢᱟᱦᱟ ᱱᱟᱜᱚᱥ ᱛᱮ ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫ, ᱡᱚᱜᱚ ᱫᱤᱥᱚᱢ ᱜᱚᱢᱠᱮ ᱢᱟᱱᱚᱛᱟᱱ ᱮᱢ ᱵᱷᱮᱝᱠᱟᱭᱟ ᱱᱟᱭᱰᱩ ᱫᱚ ᱥᱟᱱᱟᱢ ᱠᱚ ᱛᱷᱩᱢ ᱵᱟᱨᱛᱮ ᱠᱤᱱ ᱪᱟᱞᱟᱫ ᱠᱚᱣᱟ᱾ 28 ᱠᱟᱨᱳᱲ ᱠᱷᱚᱱᱟᱜ ᱦᱚᱸ ᱵᱟᱹᱲᱛᱤ ᱠᱳᱵᱷᱤᱰ ᱵᱷᱮᱠᱥᱤᱱ ᱰᱳᱡᱽ ᱮᱢ ᱠᱟᱛᱮ ᱵᱷᱟᱨᱚᱛ ᱫᱚ ᱢᱤᱫ ᱧᱩᱢᱟᱱᱟᱜ ᱢᱟᱭᱤᱞ ᱯᱷᱞᱚᱠ ᱮ ᱯᱟᱨᱚᱢ ᱟᱠᱟᱫᱟ᱾ ᱛᱟᱞᱢᱟ ᱦᱚᱲᱢᱚ ᱥᱟᱶᱦᱟ ᱢᱚᱱᱛᱨᱚᱠ ᱮ ᱢᱮᱱ ᱟᱠᱟᱫᱟ, ᱯᱟᱨᱚᱢᱮᱱ 24 ᱜᱷᱚᱱᱴᱟ ᱨᱮ ᱮᱢ ᱟᱠᱟᱱᱟ 30,39,000 ᱠᱷᱚᱱᱟᱜ ᱦᱚᱸ ᱵᱟᱹᱲᱛᱤ ᱵᱷᱮᱠᱥᱤᱱ ᱰᱳᱡᱽ᱾ ᱱᱩᱠᱩ ᱢᱩᱫᱽ ᱠᱷᱚᱱ 25 ᱞᱟᱠᱷ ᱠᱚ ᱧᱟᱢ ᱟᱠᱟᱫᱼᱟ ᱯᱩᱭᱞᱩ ᱰᱳᱡᱽ᱾ ᱫᱚᱥᱟᱨ ᱰᱳᱡᱽ ᱫᱚᱠᱚ ᱧᱟᱢ ᱟᱠᱟᱫᱼᱟ 5 ᱞᱟᱠᱷ ᱞᱮᱠᱟ᱾ ᱡᱷᱚᱛᱚ ᱢᱮᱥᱟ ᱠᱟᱛᱮ ᱴᱤᱠᱟᱹ ᱮᱢ ᱟᱠᱟᱱᱟ 29 ᱠᱟᱨᱳᱲ 36 ᱦᱟᱡᱟᱨ ᱠᱷᱚᱱᱟᱜ ᱦᱚᱸ ᱵᱟᱹᱲᱛᱤ᱾ ᱱᱩᱠᱩ ᱢᱩᱫᱽᱨᱮ 19 ᱠᱷᱚᱱᱟᱜ 44 ᱥᱮᱨᱢᱟ ᱩᱢᱮᱨᱟᱱ ᱠᱚᱠᱚ ᱮᱢ ᱟᱠᱟᱫ ᱠᱚᱣᱟ 4 ᱠᱟᱨᱳᱲ 40 ᱞᱟᱠᱷ ᱠᱷᱚᱱᱟᱜ ᱦᱚᱸ ᱵᱟᱹᱲᱛᱤ ᱰᱳᱡᱽ᱾ ᱵᱷᱳᱴ ᱛᱟᱭᱚᱢ ᱦᱤᱸᱥᱟᱹᱞᱤᱭᱟᱹ ᱢᱟᱢᱞᱟ ᱨᱮ ᱠᱳᱞᱠᱟᱛᱟ ᱦᱟᱭᱠᱳᱨᱴ ᱟᱜ ᱦᱩᱠᱩᱢ ᱫᱚ ᱫᱚᱦᱲᱟ ᱛᱮ ᱵᱤᱪᱟᱹᱨ ᱞᱟᱹᱜᱤᱫ ᱯᱚᱱᱚᱛ ᱥᱚᱨᱠᱟᱨ ᱮ ᱫᱟᱹᱠᱷᱤᱞ ᱟᱠᱟᱫ ᱟᱹᱨᱡᱤ ᱫᱚ ᱛᱮᱦᱮᱧ ᱦᱟᱭᱠᱳᱨᱴ ᱮ ᱠᱷᱟᱹᱨᱤᱡ ᱠᱟᱜᱼᱱᱟ᱾ ᱵᱷᱟᱹᱨᱭᱟᱹ ᱠᱚ ᱜᱚᱜ ᱟᱠᱟᱣᱟᱫᱮ ᱵᱤᱪᱟᱹᱨᱤᱭᱟᱹ ᱨᱟᱡᱮᱥ ᱵᱤᱱᱫᱟᱞ ᱜᱷᱟᱞᱚᱜ ᱢᱚᱬᱮ ᱜᱚᱴᱟᱝ ᱵᱤᱪᱟᱹᱨᱤᱭᱟᱹ ᱠᱚᱣᱟᱜ ᱵᱮᱧᱪ ᱢᱟᱦᱫᱮᱨ ᱡᱟᱹᱨᱩᱢ ᱢᱟᱦᱟ ᱦᱤᱞᱚᱜ ᱚᱲᱟᱜ ᱠᱚ ᱵᱟᱹᱜᱤ ᱟᱠᱟᱫ ᱠᱚᱣᱟᱜ ᱟᱹᱨᱡᱤ ᱥᱟᱠᱟᱢ ᱚᱲᱮ ᱚᱲᱯᱟᱛ ᱧᱮᱞ ᱞᱟᱹᱜᱤᱫ ᱡᱟᱹᱛᱤᱭᱟᱹᱨᱤ ᱢᱟᱱᱣᱟ ᱟᱹᱭᱫᱟᱹᱨ ᱠᱚᱢᱤᱥᱚᱱ ᱴᱷᱮᱱ ᱠᱚᱢᱤᱴᱤ ᱛᱚᱞ ᱞᱟᱹᱜᱤᱫ ᱦᱩᱠᱩᱢ ᱮ ᱮᱢ ᱟᱠᱟᱫᱟ᱾ ᱵᱮᱧᱪ ᱫᱚ ᱚᱱᱟ ᱟᱹᱨᱡᱤ ᱠᱷᱟᱹᱨᱤᱡ ᱠᱟᱛᱮ ᱢᱮᱱ ᱟᱠᱟᱫᱟ, ᱡᱟᱹᱛᱤᱭᱟᱹᱨᱤ ᱢᱟᱱᱣᱟ ᱟᱹᱭᱫᱟᱹᱨ ᱠᱚᱢᱤᱥᱚᱱ ᱴᱷᱮᱱ ᱚᱲᱟᱜ ᱫᱩᱣᱟᱹᱨ ᱠᱚ ᱵᱟᱹᱜᱤ ᱟᱠᱟᱫ 500 ᱠᱷᱚᱱᱟᱜ ᱦᱚᱸ ᱵᱟᱹᱲᱛᱤ ᱟᱹᱨᱡᱤ ᱥᱟᱠᱟᱢ ᱡᱚᱢᱟ ᱟᱠᱟᱱᱟ, ᱢᱮᱱᱠᱷᱟᱱ ᱢᱟᱱᱣᱟ ᱟᱹᱭᱫᱟᱹᱨ ᱠᱚᱢᱤᱥᱚᱱ ᱢᱤᱫᱴᱟᱝ ᱦᱚᱸ ᱟᱹᱨᱡᱤ ᱵᱟᱝ ᱮ ᱧᱟᱢ ᱟᱠᱟᱫᱼᱟ᱾ ᱱᱚᱣᱟ ᱫᱚ ᱪᱮᱠᱟᱛᱮ ᱥᱚᱢᱵᱷᱚᱵ? ᱵᱮᱧᱪ ᱫᱚ ᱯᱩᱥᱴᱟᱹ ᱥᱟᱺᱦᱤᱡ ᱮ ᱢᱮᱱ ᱟᱠᱟᱫᱼᱟ, ᱱᱚᱣᱟ ᱧᱮᱞ ᱠᱟᱛᱮ ᱨᱤᱯᱳᱨᱴ ᱵᱷᱮᱡᱟᱭ ᱢᱟ᱾ ᱯᱩᱡᱟᱹ ᱞᱟᱦᱟ ᱨᱮᱜᱮ ᱯᱨᱟᱛᱷᱚᱢᱤᱠ ᱟᱨ ᱩᱪᱪᱚ ᱯᱨᱟᱛᱷᱚᱢᱤᱠ ᱢᱮᱥᱟ ᱠᱟᱛᱮ ᱯᱚᱱᱚᱛ ᱨᱮ 24,000 ᱢᱟᱪᱮᱛ ᱠᱚ ᱦᱟᱛᱟᱣ ᱠᱚᱣᱟ᱾ ᱱᱚᱵᱟᱱᱱᱚ ᱨᱮ ᱛᱮᱦᱮᱧ ᱢᱤᱫ ᱠᱷᱚᱵᱚᱨᱤᱭᱟᱹ ᱠᱚᱣᱟᱜ ᱫᱩᱯᱩᱲᱩᱵ ᱨᱮ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱱᱚᱣᱟ ᱠᱟᱛᱷᱟᱭ ᱪᱷᱟᱹᱴᱭᱟᱹᱨ ᱠᱮᱫᱼᱟ᱾ ᱯᱩᱡᱟᱹ ᱛᱟᱭᱚᱢ ᱟᱨᱦᱚᱸ 7000 ᱯᱨᱟᱛᱷᱚᱢᱤᱠ ᱢᱟᱪᱮᱛ ᱠᱚ ᱦᱟᱛᱟᱣ ᱠᱚᱣᱟ ᱢᱮᱱᱛᱮ ᱦᱚᱸᱭ ᱪᱷᱟᱹᱴᱭᱟᱹᱨ ᱟᱠᱟᱫᱼᱟ᱾ ᱢᱩᱠᱷᱭᱟᱹ ᱢᱚᱱᱛᱨᱤ ᱫᱚᱭ ᱢᱮᱱ ᱠᱮᱫᱼᱟ, ᱩᱪᱪᱚ ᱯᱨᱟᱛᱷᱚᱢᱤᱠ ᱨᱮ 84,000 ᱟᱨ ᱯᱨᱟᱛᱷᱚᱢᱤᱠ ᱨᱮ 10,500 ᱢᱟᱪᱮᱛ ᱠᱚ ᱦᱟᱛᱟᱣ ᱠᱚᱣᱟ᱾ ᱟᱫᱟᱞᱚᱛ ᱨᱮ ᱢᱟᱪᱮᱛ ᱦᱟᱛᱟᱣ ᱠᱟᱹᱢᱤ ᱦᱚᱨᱟ ᱫᱤᱥᱟᱹ ᱢᱟᱢᱞᱟ ᱠᱷᱟᱹᱛᱤᱨ ᱱᱚᱣᱟ ᱟᱴᱚᱠ ᱜᱮ ᱛᱟᱦᱮᱸ ᱠᱟᱱᱟ᱾ ᱛᱮᱦᱮᱧ ᱜᱮ ᱥᱠᱩᱞ ᱥᱟᱨᱵᱷᱤᱥ ᱠᱚᱢᱤᱥᱚᱱ ᱦᱟᱜ ᱣᱮᱵᱥᱟᱭᱤᱴ ᱨᱮ ᱤᱱᱴᱟᱨᱵᱷᱤᱭᱩ ᱨᱮᱱᱟᱜ ᱛᱟᱹᱞᱠᱟᱹ ᱦᱚᱸ ᱩᱪᱷᱟᱹᱱᱚᱜᱼᱟ ᱢᱮᱱᱛᱮ ᱦᱚᱸ ᱵᱟᱲᱟᱭ ᱧᱟᱢ ᱟᱠᱟᱱᱟ᱾ ᱫᱤᱥᱚᱢ ᱨᱮ ᱫᱤᱱᱟᱹᱢ ᱦᱤᱞᱳᱜᱟᱜ ᱠᱚᱨᱳᱱᱟ ᱩᱱᱩᱪᱟᱹᱲ ᱫᱚ ᱟᱨᱦᱚᱸ ᱠᱚᱢ ᱟᱠᱟᱱ ᱛᱮ ᱦᱩᱭ ᱟᱠᱟᱱᱟ 53,256᱾ ᱯᱟᱨᱚᱢᱮᱱ 48 ᱢᱟᱦᱟ ᱢᱩᱫᱽᱨᱮ ᱱᱚᱣᱟ ᱞᱮᱠᱷᱟ ᱫᱚ ᱡᱚᱛᱚ ᱠᱷᱚᱱᱟᱜ ᱠᱚᱢ᱾ 24 ᱜᱷᱚᱱᱴᱟ ᱨᱮ ᱵᱮᱥ ᱟᱠᱟᱱᱟ ᱠᱚ 48,190 ᱡᱚᱱᱟ᱾ ᱢᱤᱫ ᱢᱟᱦᱟ ᱨᱮᱠᱚ ᱜᱚᱡ ᱟᱠᱟᱱᱟ 1,422 ᱡᱚᱱᱟ᱾ ᱛᱤᱠᱤᱪᱷᱟ ᱨᱮ ᱢᱮᱱᱟᱜ ᱟᱠᱟᱫ ᱠᱚᱣᱟ 1,02,887 ᱡᱚᱱᱟ᱾ ᱡᱮᱜᱮᱛᱟᱹᱨᱤ ᱡᱳᱜᱽ ᱢᱟᱦᱟ ᱱᱟᱜᱚᱥ ᱛᱮ ᱛᱮᱦᱮᱧ ᱥᱮᱛᱟᱜ ᱠᱳᱞᱠᱟᱛᱟ ᱨᱮᱱᱟᱜ ᱢᱮᱴᱟᱠᱚᱞᱯᱷᱤ ᱦᱚᱞ ᱨᱮ ᱵᱷᱟᱨᱚᱛ ᱨᱮᱱᱟᱜ ᱯᱩᱨᱟᱛᱟᱛᱛᱤᱠ ᱥᱚᱨᱵᱮᱠᱠᱷᱚᱱ ᱥᱚᱝᱥᱛᱷᱟ, ASI, ᱟᱨ ᱯᱩᱨᱵᱟᱧᱪᱚᱞᱤ ᱥᱟᱝᱥᱠᱨᱤᱛᱤᱠ ᱠᱮᱱᱫᱨᱚ, EZCC ᱣᱟᱜ ᱡᱩᱢᱤᱫ ᱠᱩᱨᱩᱢᱩᱴᱩ ᱛᱮ ᱡᱳᱜᱽ ᱥᱤᱵᱤᱨ ᱠᱚ ᱥᱟᱯᱲᱟᱣ ᱞᱮᱫ ᱠᱟᱱᱟ᱾ ᱥᱟᱣᱛᱷᱟᱢᱯᱴᱚᱱ ᱨᱮ ᱵᱷᱟᱨᱚᱛ ᱟᱨ ᱱᱤᱣᱡᱤᱞᱮᱱᱰ ᱛᱟᱞᱟ ᱨᱮᱱᱟᱜ ᱡᱮᱜᱮᱛ ᱴᱮᱥᱴ ᱪᱟᱢᱯᱤᱭᱟᱱᱥᱤᱯ ᱯᱩᱱᱟᱜ ᱢᱟᱦᱟ ᱨᱮᱱᱟᱜ ᱢᱮᱪ ᱫᱚ ᱡᱟᱹᱲᱤ ᱠᱷᱟᱹᱛᱤᱨ ᱵᱟᱝ ᱮᱦᱚᱵ ᱞᱮᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱱᱩᱱ ᱢᱟᱨᱟᱝ ᱫᱷᱩᱲᱤ᱾ ᱢᱟᱹᱱᱢᱤ ᱵᱤᱨᱟᱹᱫ ᱨᱮ᱾ ᱥᱩᱞᱩᱠ ᱥᱚᱯᱚᱦᱚᱫ ᱵᱟᱹᱱᱩᱜ ᱟᱱᱟᱝ ᱢᱟᱹᱱᱢᱤ ᱵᱤᱨᱟᱹᱫ ᱨᱮ᱾ ᱱᱮᱦᱚᱨ ᱛᱮᱧ ᱦᱚᱦᱚᱭᱮᱫᱟ ᱢᱟᱹᱱᱢᱤ ᱦᱚᱯᱚᱱ ᱢᱟᱨᱟᱝ ᱵᱩᱨᱩ ᱪᱟᱸᱫᱚ᱾ ᱢᱟᱹᱱᱢᱤ ᱡᱤᱣᱤ ᱫᱚᱥᱟ ᱧᱮᱞᱛᱮ ᱡᱤᱣᱤ ᱫᱚ ᱞᱚᱜ ᱠᱟᱱ᱾ ᱢᱟᱹᱱᱢᱤ ᱡᱤᱣᱤ ᱫᱚᱥᱟ ᱧᱮᱞᱛᱮ ᱡᱤᱣᱤ ᱫᱚ ᱞᱚᱜ ᱠᱟᱱ᱾ ᱞᱩᱦᱨᱤ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱡᱚᱜᱚᱱᱱᱟᱛᱷ ᱴᱩᱰᱩ᱾ ᱛᱮᱦᱮᱧ ᱫᱚ ᱫᱷᱟᱹᱨᱛᱤ ᱡᱟᱠᱟᱛ ᱡᱳᱜᱟ ᱢᱟᱦᱟ᱾ ᱚᱱᱟ ᱫᱤᱥᱟᱹ ᱠᱟᱛᱮ ᱜᱮ ᱱᱤᱛ ᱟᱸᱡᱚᱢ ᱛᱟᱵᱚᱱ ᱯᱮ ᱡᱳᱜᱟ ᱢᱟᱦᱟ ᱵᱟᱵᱚᱛ ᱛᱮ ᱥᱩᱠᱞᱟᱞ ᱦᱮᱢᱵᱨᱚᱢ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱥᱤᱛᱟᱹᱨᱟᱢ ᱵᱟᱥᱠᱮ᱾ ᱛᱮᱦᱮᱧ ᱫᱚ ᱫᱷᱟᱹᱨᱛᱤ ᱡᱟᱠᱟᱛ ᱡᱳᱜᱟ ᱢᱟᱦᱟ ᱠᱟᱱᱟ᱾ ᱟᱨ ᱡᱳᱜᱟ ᱵᱟᱵᱚᱛ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱢᱤᱫ ᱢᱟᱪᱮᱛ ᱢᱟᱱᱚᱛᱟᱱ ᱥᱩᱠᱞᱟᱞ ᱦᱮᱢᱵᱨᱚᱢ᱾ ᱜᱚᱢᱠᱮ, ᱢᱟ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ ᱜᱮ᱾ ᱜᱚᱢᱠᱮ, ᱱᱚᱜᱼᱚᱭ ᱡᱮ ᱡᱳᱜᱟ ᱵᱟᱵᱚᱛ ᱛᱮ ᱜᱟᱞᱢᱟᱨᱟᱣ ᱦᱩᱭᱩᱜᱼᱟ, ᱛᱚ ᱡᱳᱜᱟ ᱟᱨ ᱵᱮᱭᱟᱢ ᱢᱩᱫᱽᱨᱮ ᱯᱷᱟᱨᱟᱠ ᱫᱚ ᱪᱮᱫ? ᱵᱮᱭᱟᱢ ᱫᱚ ᱦᱩᱭᱩᱜ ᱠᱟᱱᱟ, ᱜᱤᱫᱽᱨᱟᱹ ᱡᱟᱱᱟᱢ ᱛᱟᱨᱟ ᱠᱷᱚᱱᱟᱜ ᱜᱮ ᱵᱤᱵᱷᱤᱱᱱᱚ ᱨᱚᱠᱚᱢ ᱟᱡᱟᱜ ᱚᱠᱟ, ᱢᱟᱱᱮ ᱫᱟᱹᱲ ᱫᱚᱱ ᱠᱷᱚᱱᱟᱜ ᱮᱛᱚᱦᱚᱵ ᱠᱟᱛᱮ, ᱢᱟᱱᱮ ᱪᱟᱪᱚᱭᱮᱱᱟᱭ, ᱫᱟᱹᱲ ᱠᱮᱜᱼᱟᱭ, ᱤᱱᱟᱹ ᱯᱚᱨᱮ ᱛᱟᱲᱟᱢᱮᱜᱼᱟᱭ, ᱱᱚᱣᱟ ᱠᱚᱫᱚ ᱠᱤᱱᱛᱩ ᱡᱷᱚᱛᱚ ᱢᱤᱫ ᱨᱚᱠᱚᱢᱟᱜ ᱢᱟᱱᱮ ᱯᱷᱨᱤ ᱦᱮᱱᱰ ᱮᱠᱥᱟᱨᱥᱟᱭᱤᱡᱽ ᱥᱮ ᱵᱮᱭᱟᱢ ᱞᱮᱠᱟᱱᱟᱜ ᱠᱟᱱ ᱜᱮᱭᱟ᱾ ᱡᱳᱜᱟ ᱫᱚ ᱦᱩᱭᱩᱜ ᱠᱟᱱᱟ ᱟᱵᱚ ᱦᱚᱲᱢᱚ ᱵᱷᱤᱛᱤᱨ ᱨᱮ, ᱢᱟᱹᱱᱢᱤᱭᱟᱜ ᱦᱚᱲᱢᱚ ᱵᱷᱤᱛᱤᱨ ᱨᱮ ᱚᱠᱟ ᱨᱳᱜᱽ ᱟᱡᱟᱨ ᱢᱟᱱᱮ ᱟᱴᱠᱟᱣ ᱠᱷᱟᱹᱛᱤᱨ ᱡᱳᱜᱟ ᱫᱚ ᱠᱚᱨᱟᱣ ᱞᱟᱹᱠᱛᱤ᱾ ᱟᱨ ᱛᱤᱱᱟᱹᱜ ᱞᱮᱠᱟᱱ ᱡᱳᱜᱟ ᱢᱮᱱᱟᱜᱼᱟ? ᱡᱳᱜᱟ ᱫᱚ ᱱᱟᱦᱟᱜ ᱚᱠᱟ ᱠᱚ ᱢᱮᱱᱟᱜ ᱟᱠᱟᱫ, ᱚᱱᱟ ᱫᱚ ᱯᱮᱭᱟ ᱫᱷᱟᱯ ᱛᱮ ᱟᱵᱚ ᱫᱚᱵᱚᱱ ᱠᱚᱨᱟᱣᱮᱫᱼᱟ ᱱᱟᱦᱟᱜ᱾ ᱯᱩᱭᱞᱩ ᱫᱷᱟᱯ ᱡᱮᱢᱚᱱ ᱵᱷᱩᱡᱚᱝᱜᱟᱥᱚᱱ, ᱚᱨᱫᱷᱚ ᱥᱚᱞᱵᱟᱥᱚᱱ ᱟᱨ ᱚᱨᱫᱷᱚ ᱦᱚᱞᱟᱥᱚᱱ᱾ ᱱᱚᱣᱟ ᱠᱚ ᱦᱩᱭᱩᱜ ᱠᱟᱱᱟ ᱯᱩᱭᱞᱩ ᱫᱷᱟᱯ᱾ ᱤᱱᱟᱹ ᱯᱚᱨᱮ ᱚᱠᱟ ᱢᱮᱱᱟᱜᱼᱟ ᱫᱚᱥᱟᱨ ᱫᱷᱟᱯ, ᱫᱷᱚᱱᱩᱨᱟᱥᱚᱱ, ᱦᱚᱞᱟᱥᱚᱱ, ᱵᱤᱯᱚᱨᱤᱛ ᱠᱚᱨᱚᱱᱤ ᱟᱨ ᱯᱚᱫᱽᱫᱟᱥᱚᱱ᱾ ᱟᱨ ᱛᱮᱥᱟᱨ ᱫᱷᱟᱯ ᱨᱮᱱᱟᱜ ᱦᱩᱭᱩᱜ ᱠᱟᱱᱟ ᱯᱩᱭᱞᱩ ᱟᱨ ᱫᱚᱥᱟᱨ ᱫᱷᱟᱯ ᱥᱟᱶᱛᱮ ᱱᱟᱣᱟᱱᱟᱜ ᱚᱠᱟ ᱦᱤᱡᱩᱜ ᱠᱟᱱᱟ, ᱚᱱᱟ ᱫᱚ ᱥᱚᱞᱵᱷᱟᱥᱚᱱ, ᱫᱷᱚᱱᱩᱨᱟᱥᱚᱱ, ᱢᱚᱭᱩᱨᱟᱥᱚᱱ, ᱥᱤᱨᱥᱟᱥᱚᱱ, ᱥᱚᱨᱵᱟᱝᱜᱟᱥᱚᱱ, ᱢᱚᱛᱥᱟᱥᱚᱱ ᱟᱨ ᱥᱚᱨᱵᱟᱥᱚᱱ᱾ ᱱᱚᱜᱼᱚᱭ ᱡᱮ ᱮᱛᱚᱦᱚᱵ ᱨᱮᱜᱮᱢ ᱞᱟᱹᱭ ᱠᱮᱫᱟ ᱡᱮ ᱡᱳᱜᱟ ᱫᱚ ᱨᱳᱜᱽ ᱟᱡᱟᱨᱮ ᱴᱮᱠᱟᱣ ᱫᱟᱨᱟᱢᱟ, ᱛᱚ ᱨᱳᱜᱽ ᱟᱡᱟᱨ ᱴᱮᱠᱟᱣ ᱫᱟᱨᱟᱢ ᱨᱮ ᱡᱳᱜᱟ ᱛᱤᱱᱟᱹᱜ ᱠᱟᱹᱢᱤᱭ ᱮᱢᱟ? ᱡᱳᱜᱟ ᱦᱟᱜ ᱠᱟᱹᱢᱤ ᱫᱚ ᱟᱹᱰᱤ ᱡᱟᱹᱥᱛᱤ ᱜᱮᱭᱟ᱾ ᱡᱮᱞᱮᱠᱟ, ᱟᱵᱚᱣᱟᱜ ᱦᱚᱲᱢᱚ ᱨᱮ ᱚᱠᱟ 31 ᱡᱚᱲᱟ ᱥᱯᱟᱭᱱᱟᱞ ᱠᱚᱨᱰ ᱥᱮ ᱱᱟᱹᱲᱤ ᱢᱮᱱᱟᱜ ᱟᱠᱟᱫ ᱫᱚ, ᱚᱱᱟ ᱨᱮᱱᱟᱜ ᱟᱥᱚᱞᱤᱡ ᱫᱚ ᱦᱩᱭᱩᱜ ᱠᱟᱱᱟ ᱵᱚᱦᱚᱜ᱾ ᱵᱚᱦᱚᱜ ᱵᱟᱫ ᱠᱟᱛᱮ ᱟᱡᱟᱜ ᱦᱚᱲᱢᱚ, ᱢᱮᱱᱛᱮ ᱟᱵᱚᱣᱟᱜ ᱦᱚᱲᱢᱚ ᱨᱮ ᱚᱠᱟ ᱱᱟᱦᱟᱜ ᱛᱤ ᱡᱟᱸᱜᱟ ᱮᱛᱚᱦᱚᱵ ᱠᱟᱛᱮ, ᱚᱱᱟ ᱫᱚ ᱡᱷᱚᱛᱚ ᱜᱮ ᱱᱚᱣᱟ ᱱᱟᱨᱵᱷ ᱥᱮ ᱥᱤᱨᱟᱹ ᱥᱟᱶ᱾ ᱥᱤᱨ ᱥᱟᱶ ᱡᱳᱜᱟᱡᱳᱜᱽ ᱢᱮᱱᱟᱜᱼᱟ᱾ ᱟᱨ ᱱᱩᱭ ᱥᱤᱨᱟᱹ ᱜᱮ ᱡᱩᱫᱤ ᱴᱷᱤᱠ ᱴᱷᱟᱠ ᱵᱚᱱ ᱫᱚᱦᱚ ᱫᱟᱲᱮᱭᱟᱭᱟ, ᱛᱚᱵᱮ ᱱᱚᱣᱟ ᱫᱚ ᱮᱠᱢᱟᱛᱨᱚ ᱩᱱᱤ ᱥᱤᱨᱟᱹ ᱴᱷᱤᱠ ᱴᱷᱟᱠ ᱫᱚᱦᱚ ᱞᱟᱹᱜᱤᱫ ᱥᱮ ᱥᱯᱟᱭᱱᱟᱞ ᱠᱚᱨᱰ ᱴᱷᱤᱠ ᱫᱚᱦᱚ ᱞᱟᱹᱜᱤᱫ ᱫᱚ ᱡᱳᱜᱟ ᱠᱚᱨᱟᱣ ᱫᱚ ᱮᱠᱟᱞ ᱞᱟᱹᱠᱛᱤᱜ ᱠᱟᱱᱟ᱾ ᱡᱳᱜᱟ ᱪᱮᱛᱟᱱ ᱨᱮᱱᱟᱜ ᱫᱚ ᱨᱳᱜᱽ ᱟᱡᱟᱨ ᱫᱚ ᱟᱹᱰᱤ ᱜᱟᱱ ᱜᱮ, ᱢᱟᱱᱮ ᱟᱴᱠᱟᱣ ᱫᱟᱲᱮᱭᱟᱜᱼᱟᱭ, ᱚᱱᱟ ᱥᱟᱶᱛᱮ ᱦᱚᱲᱢᱚ ᱢᱟᱱᱮ ᱡᱤᱞ ᱡᱟᱝ ᱨᱮ ᱫᱟᱲᱮ ᱟᱹᱜᱩᱭᱟᱭ᱾ ᱚᱠᱟᱴᱟᱜ ᱟᱡᱟᱨ ᱨᱮ ᱚᱠᱟ ᱡᱳᱜᱟ ᱠᱟᱹᱢᱤᱭ ᱮᱢᱟ? ᱛᱚ ᱡᱮᱢᱚᱱ ᱯᱚᱫᱽᱫᱟᱥᱚᱱ, ᱚᱱᱟ ᱫᱚ ᱜᱚᱱᱴᱷᱮ ᱦᱟᱹᱥᱩ, ᱵᱟᱠᱷᱟᱱ ᱜᱚᱱᱴᱷᱮ ᱵᱟᱛ ᱚᱠᱟ ᱠᱚᱵᱚᱱ ᱢᱮᱛᱟᱜ ᱠᱟᱱᱟ, ᱟᱨ ᱦᱟᱭ ᱯᱨᱮᱥᱟᱨ, ᱱᱚᱣᱟ ᱯᱚᱫᱽᱫᱟᱥᱚᱱ ᱛᱮ ᱴᱮᱠᱟᱣ ᱫᱟᱨᱟᱢᱟᱭ᱾ ᱟᱪᱪᱷᱟ᱾ ᱤᱱᱟᱹ ᱯᱚᱨᱮ ᱦᱩᱭᱩᱜ ᱠᱟᱱᱟ ᱵᱚᱡᱽᱨᱟᱥᱚᱱ᱾ ᱵᱚᱡᱽᱨᱟᱥᱚᱱ ᱫᱚ ᱟᱵᱚ ᱦᱚᱡᱚᱢ, ᱢᱟᱱᱮ ᱦᱟᱡᱟᱣ ᱨᱮᱱᱟᱜ, ᱡᱚᱢ ᱠᱟᱛᱮ ᱡᱟᱦᱟᱸ ᱡᱤᱱᱤᱥ ᱦᱟᱡᱟᱣ ᱨᱮᱱᱟᱜ ᱠᱷᱚᱢᱚᱛᱟᱭ ᱵᱟᱲᱦᱟᱣᱟ᱾ ᱚᱱᱟ ᱥᱟᱶᱛᱮ ᱠᱩᱲᱤ ᱜᱤᱫᱽᱨᱟᱹ ᱠᱚ, ᱮᱱᱛᱮ ᱟᱭᱳ ᱦᱚᱲ ᱠᱚ ᱡᱩᱫᱤ ᱵᱚᱡᱽᱨᱟᱥᱚᱱ ᱠᱚᱨᱟᱣ ᱠᱟᱛᱮ ᱠᱚ ᱱᱟᱹᱠᱤᱡᱚᱜᱼᱟ, ᱛᱚ ᱩᱵ ᱚᱠᱚᱭ ᱠᱚᱣᱟᱜ ᱧᱩᱨᱩᱜᱼᱟ, ᱩᱱᱠᱩ ᱩᱵ ᱧᱩᱨ ᱨᱮᱱᱟᱜ ᱢᱟᱱᱮ ᱚᱱᱟ ᱥᱚᱢᱵᱷᱟᱵᱚᱱᱟ ᱥᱮ ᱠᱚᱢᱚᱜᱼᱟ, ᱟᱹᱰᱤ ᱡᱳᱨ ᱜᱮ ᱠᱚᱢᱚᱜᱼᱟ᱾ ᱤᱱᱟᱹ ᱛᱟᱭᱚᱢ ᱦᱩᱭᱩᱜ ᱠᱟᱱᱟ ᱯᱚᱵᱚᱱ ᱢᱩᱠᱛᱟᱥᱚᱱ ᱟᱨ ᱚᱨᱫᱷᱚ ᱠᱩᱨᱢᱟᱥᱚᱱ᱾ ᱱᱚᱣᱟ ᱫᱚ ᱦᱩᱭᱩᱜ ᱠᱟᱱᱟ ᱟᱵᱚ ᱴᱟᱺᱰᱤ, ᱢᱟᱱᱮ ᱠᱩᱛᱷᱟᱹ ᱴᱟᱺᱰᱤ ᱚᱠᱟ ᱱᱟᱦᱟᱜ, ᱚᱱᱟ ᱴᱟᱺᱰᱤ ᱟᱹᱰᱤ ᱜᱟᱱᱮ ᱢᱟᱱᱮ ᱟᱴᱠᱟᱣᱟᱭ ᱱᱚᱣᱟ᱾ ᱩᱱᱤ ᱡᱩᱫᱤ ᱫᱤᱱ ᱫᱷᱟᱨᱟ ᱜᱮ ᱱᱚᱣᱟ ᱠᱚ ᱟᱥᱚᱱᱮ ᱠᱚᱨᱟᱣᱟ, ᱱᱚᱣᱟ ᱯᱚᱵᱚᱱ ᱢᱩᱠᱛᱟᱥᱚᱱ ᱟᱨ ᱚᱨᱫᱷᱚ ᱠᱩᱨᱢᱟᱥᱚᱱ, ᱛᱚᱵᱮ ᱩᱱᱤ ᱠᱩᱛᱷᱟᱹ ᱴᱟᱺᱰᱤ ᱫᱚ ᱪᱟᱵᱟ ᱞᱮᱠᱟ ᱪᱟᱵᱟᱜ ᱛᱟᱭᱟ᱾ ᱤᱱᱟᱹ ᱛᱟᱭᱚᱢ ᱦᱩᱭᱩᱜ ᱠᱟᱱᱟ ᱦᱚᱞᱟᱥᱚᱱ, ᱵᱷᱩᱡᱚᱝᱜᱟᱥᱚᱱ, ᱥᱚᱞᱵᱷᱟᱥᱚᱱ᱾ ᱱᱚᱣᱟ ᱠᱚᱫᱚ ᱢᱟᱱᱮ ᱫᱷᱟᱹᱛᱩ ᱨᱩᱣᱟᱹ ᱚᱠᱟ ᱵᱚᱱ ᱢᱮᱛᱟᱜ ᱠᱟᱱ ᱫᱚ, ᱥᱚᱯᱱᱚ ᱫᱚᱥ, ᱱᱚᱣᱟᱛᱮ ᱪᱟᱵᱟᱜ ᱛᱟᱭᱟ᱾ ᱟᱨ ᱞᱟᱡ ᱨᱮ ᱚᱠᱚᱭ ᱱᱚᱜᱼᱚᱭ ᱪᱚᱨᱵᱤ ᱥᱮ ᱤᱛᱤᱞ ᱵᱚᱱ ᱞᱟᱹᱭᱮᱫ ᱫᱚ, ᱱᱚᱣᱟ ᱠᱚ ᱠᱚᱨᱟᱣ ᱞᱮᱠᱷᱟᱱ ᱫᱚ ᱚᱱᱟ ᱠᱚᱫᱚ ᱵᱟᱭ ᱦᱩᱭᱩᱜᱼᱟ᱾ ᱢᱟᱱᱮ ᱞᱟᱡ ᱱᱮᱛᱟᱨ ᱫᱚ ᱥᱮᱬᱟ ᱥᱮᱬᱟ ᱢᱚᱴᱟᱜ ᱠᱟᱱ ᱛᱟᱠᱚᱣᱟ, ᱟᱫᱚ ᱱᱚᱣᱟ ᱠᱚ ᱟᱥᱚᱱ ᱠᱚ ᱠᱚᱨᱟᱣ ᱞᱮᱠᱷᱟᱱ ᱫᱚ ᱱᱚᱣᱟ ᱠᱷᱚᱱᱟᱜ ᱟᱵᱚ ᱨᱮᱦᱟᱭ ᱵᱚᱱ ᱧᱟᱢ ᱫᱟᱲᱮᱭᱟᱜᱼᱟ᱾ ᱤᱱᱟᱹ ᱛᱟᱭᱚᱢ ᱦᱩᱭᱩᱜ ᱠᱟᱱᱟ ᱪᱚᱠᱨᱟᱥᱚᱱ, ᱵᱷᱩᱡᱚᱝᱜᱟᱥᱚᱱ ᱟᱨ ᱦᱚᱞᱟᱥᱚᱱ᱾ ᱱᱚᱣᱟ ᱫᱚ ᱰᱟᱸᱰᱟ ᱚᱠᱚᱭ ᱠᱚ ᱦᱟᱹᱥᱩᱭᱮᱫ ᱵᱚᱱᱟ, ᱛᱟᱨᱯᱚᱨᱮ ᱱᱚᱜᱼᱚ ᱱᱟ ᱫᱮᱭᱟ ᱨᱮᱱᱟᱜ ᱡᱟᱝ ᱠᱚ ᱚᱠᱟ ᱦᱟᱹᱥᱩᱭᱮᱫ ᱵᱚᱱ ᱫᱚ, ᱱᱚᱣᱟ ᱵᱤᱥᱤ ᱡᱟᱝ ᱠᱚ ᱡᱩᱫᱤ ᱦᱟᱹᱥᱩ ᱛᱟᱦᱮᱱ ᱠᱷᱟᱱ, ᱱᱚᱣᱟ ᱪᱚᱠᱨᱟᱥᱚᱱ, ᱵᱷᱩᱡᱚᱝᱜᱟᱥᱚᱱ ᱟᱨ ᱦᱚᱞᱟᱥᱚᱱ ᱵᱚᱱ ᱠᱚᱨᱟᱣ ᱞᱮᱠᱷᱟᱱ ᱱᱚᱣᱟ ᱨᱮᱱᱟᱜ ᱟᱹᱰᱤ ᱜᱟᱱ ᱟᱭᱢᱟ ᱛᱟᱦᱞᱮ ᱱᱚᱝᱠᱟᱱᱟᱜ ᱟᱹᱰᱤ ᱜᱚᱴᱟᱝ ᱜᱮ ᱟᱥᱚᱱ ᱥᱮ ᱡᱳᱜᱟᱥᱚᱱ ᱠᱚ ᱢᱮᱱᱟᱜᱼᱟ, ᱡᱟᱦᱟᱸ ᱫᱟᱨᱟᱭ ᱛᱮ ᱟᱢ ᱦᱚᱲᱢᱚ ᱨᱮᱱᱟᱜ ᱵᱷᱤᱱᱟᱹ ᱵᱷᱤᱱᱟᱹ ᱡᱟᱦᱟᱸ ᱨᱳᱜᱽ ᱟᱡᱟᱨ ᱢᱮᱱᱟᱜ ᱛᱟᱵᱚᱱᱟ, ᱚᱸᱰᱮ ᱠᱷᱚᱱ ᱥᱟᱦᱟ ᱨᱮᱵᱚᱱ ᱛᱟᱦᱮᱸ ᱫᱟᱲᱮᱭᱟᱜᱼᱟ᱾ ᱥᱟᱦᱟ ᱨᱮᱵᱚᱱ ᱛᱟᱦᱮᱸ ᱫᱟᱲᱮᱭᱟᱜᱼᱟ᱾ ᱛᱚ ᱱᱚᱜᱼᱚᱭ ᱡᱮ ᱱᱚᱣᱟ ᱟᱹᱰᱤ ᱜᱚᱴᱟᱝ ᱡᱳᱜᱟᱥᱚᱱ ᱨᱮᱱᱟᱜ ᱠᱟᱛᱷᱟ ᱠᱚᱢ ᱞᱟᱹᱭ ᱠᱮᱫᱟ, ᱛᱚ ᱡᱳᱜᱟ ᱠᱚᱨᱟᱣ ᱨᱮᱭᱟᱜ ᱚᱠᱛᱚ ᱫᱚ ᱛᱤᱨᱮ? ᱯᱳᱭᱞᱳ ᱫᱚ ᱦᱩᱭᱩᱜ ᱠᱟᱱᱟ ᱥᱮᱛᱟᱜ ᱡᱩᱫᱤ ᱵᱚᱱ ᱠᱚᱨᱟᱣ ᱠᱷᱟᱱ, ᱠᱤᱪᱷᱩ ᱡᱚᱢ ᱧᱚᱜ ᱠᱟᱛᱮ, ᱢᱟᱱᱮ ᱦᱟᱞᱠᱟ ᱴᱤᱯᱷᱤᱱ ᱞᱮᱠᱟ ᱥᱮ ᱱᱟᱥᱛᱟ ᱞᱮᱠᱟ ᱧᱚᱜ ᱠᱟᱛᱮ ᱠᱚᱨᱟᱣ ᱵᱷᱟᱹᱜᱤᱭᱟ᱾ ᱛᱤᱠᱤᱱ ᱚᱠᱚᱭ ᱡᱳᱜᱟᱭ ᱠᱚᱨᱟᱣᱟ, ᱩᱱᱤ ᱫᱚ ᱡᱚᱢ ᱠᱟᱛᱮ ᱛᱟᱞᱟ ᱜᱷᱚᱱᱴᱟ ᱯᱚᱨᱮ ᱡᱳᱜᱟᱭ ᱠᱚᱨᱟᱣ ᱫᱟᱲᱮᱭᱟᱜᱼᱟ᱾ ᱟᱨ ᱟᱹᱭᱩᱵ ᱵᱟᱠᱷᱟᱱ ᱛᱟᱨᱟᱥᱤᱧ ᱚᱠᱚᱭ ᱠᱚᱨᱟᱣᱟ, ᱩᱱᱤ ᱦᱚᱸ ᱡᱚᱢ ᱠᱟᱛᱮ ᱛᱟᱞᱟ ᱜᱷᱚᱱᱴᱟ ᱯᱚᱨᱮ ᱡᱳᱜᱟᱥᱚᱱᱮ ᱠᱚᱨᱟᱣ ᱞᱮᱠᱷᱟᱱ ᱱᱟᱯᱟᱭᱚᱜᱼᱟ᱾ ᱟᱨ ᱡᱩᱫᱤ ᱱᱚᱝᱠᱟ ᱡᱚᱢ ᱵᱤ ᱠᱟᱛᱮ ᱫᱚ, ᱢᱟᱱᱮ, ᱠᱚᱨᱟᱣ ᱫᱚ ᱮᱠᱟᱞ ᱜᱮ ᱵᱟᱝ ᱵᱷᱟᱹᱜᱤᱭᱟ᱾ ᱡᱳᱜᱟ ᱠᱚᱨᱟᱣ ᱢᱟᱲᱟᱝ ᱵᱮᱭᱟᱢ ᱠᱚᱨᱟᱣ ᱠᱤ ᱞᱟᱹᱠᱛᱤᱭᱟ? ᱚᱵᱚᱥᱥᱳᱭ ᱞᱟᱹᱠᱛᱤᱭᱟ᱾ ᱟᱨ ᱡᱚᱠᱷᱚᱱ ᱜᱮ ᱡᱳᱜᱟ ᱵᱚᱱ ᱠᱚᱨᱟᱣᱟ, ᱛᱚ ᱚᱱᱟ ᱞᱟᱦᱟ ᱨᱮ ᱵᱮᱭᱟᱢ ᱠᱚᱨᱟᱣ ᱫᱚ ᱱᱚᱣᱟ ᱠᱷᱟᱹᱛᱤᱨ ᱛᱮ ᱠᱟᱨᱚᱱ ᱞᱟᱹᱠᱛᱤ ᱠᱟᱱᱟ ᱡᱮ ᱴᱮᱢᱯᱟᱨᱮᱪᱟᱨ ᱠᱤᱪᱷᱩ ᱵᱟᱲᱦᱟᱣ ᱧᱚᱜ ᱦᱩᱭᱩᱜᱼᱟ᱾ ᱟᱵᱚᱣᱟᱜ ᱡᱮ ᱦᱚᱲᱢᱚ ᱨᱮᱱᱟᱜ ᱚᱠᱟ ᱞᱚᱞᱚ ᱛᱟᱦᱮᱱ ᱫᱚ, ᱚᱱᱟ ᱠᱷᱚᱱᱟᱜ ᱟᱥᱚᱱ ᱠᱚᱨᱟᱣ ᱞᱟᱹᱜᱤᱫ ᱠᱷᱟᱱ ᱫᱚ ᱠᱤᱪᱷᱩ ᱦᱚᱲᱢᱚ ᱞᱚᱞᱚ ᱡᱟᱹᱥᱛᱤ ᱫᱚᱨᱠᱟᱨᱚᱜ ᱠᱟᱱᱟ᱾ ᱚᱱᱟ ᱠᱷᱟᱹᱛᱤᱨ ᱜᱮ ᱦᱟᱞᱠᱟ ᱡᱳᱜᱟ ᱠᱚᱨᱟᱣ ᱞᱟᱦᱟᱨᱮ ᱫᱟᱹᱲ ᱫᱚᱱ, ᱢᱟᱱᱮ ᱵᱳᱭᱴᱷᱚᱠ ᱠᱚ ᱠᱚᱨᱟᱣ, ᱵᱮᱭᱟᱢ ᱴᱟᱭᱤᱯ᱾ ᱥᱴᱨᱮᱪᱤᱝ, ᱵᱮᱭᱟᱢ ᱴᱟᱭᱤᱯ, ᱢᱟᱱᱮ ᱵᱮᱭᱟᱢ ᱫᱚ ᱮᱠᱟᱞ ᱜᱮ ᱞᱟᱹᱠᱛᱤᱜ ᱠᱟᱱᱟ᱾ ᱡᱳᱜᱟ ᱠᱚᱨᱟᱣ ᱨᱮᱭᱟᱜ ᱠᱤ ᱩᱢᱮᱨ ᱢᱮᱱᱟᱜᱼᱟ? ᱡᱳᱜᱟ ᱠᱚᱨᱟᱣ ᱨᱮᱱᱟᱜ ᱫᱚ ᱩᱢᱮᱨ ᱫᱚ ᱵᱟᱹᱪᱩᱜ ᱟᱹᱱᱤᱡ, ᱢᱮᱱᱠᱷᱟᱱ ᱟᱡ ᱟᱡᱛᱮ ᱱᱚᱣᱟ ᱠᱚᱫᱚ ᱟᱡ ᱟᱡᱛᱮ ᱠᱚᱨᱟᱣ ᱨᱮᱱᱟᱜ ᱞᱟᱹᱠᱛᱤ ᱠᱟᱱᱟ ᱛᱚ᱾ ᱟᱫᱚ ᱚᱱᱟ 6 ᱥᱮᱨᱢᱟ ᱦᱟᱹᱵᱤᱡ ᱫᱚ ᱱᱟᱦᱟᱜ ᱢᱤᱫᱴᱤᱡ ᱜᱤᱫᱽᱨᱟᱹ ᱫᱚ ᱟᱡ ᱟᱡ ᱛᱮᱫᱚ ᱱᱟᱦᱟᱜ ᱵᱟᱭ ᱠᱚᱨᱟᱣ ᱫᱟᱲᱮᱭᱟᱜ ᱠᱟᱱᱟ᱾ ᱚᱱᱟ ᱠᱷᱟᱹᱛᱤᱨ ᱜᱮ ᱜᱤᱫᱽᱨᱟᱹ ᱠᱚ ᱥᱮ ᱥᱟᱱᱟᱢ ᱠᱚ ᱞᱟᱹᱜᱤᱫ ᱜᱮ 6 ᱥᱮᱨᱢᱟ ᱯᱚᱨ ᱠᱷᱚᱱᱟᱜ ᱚᱱᱟ ᱡᱳᱜᱟ ᱠᱚᱨᱟᱣ ᱫᱚ ᱱᱟᱯᱟᱭᱟ᱾ ᱢᱮᱱᱠᱷᱟᱱ 12 ᱵᱚᱪᱷᱚᱨ ᱩᱢᱮᱨ ᱦᱟᱹᱵᱤᱡᱟᱜ ᱫᱚ ᱢᱤᱫ ᱨᱚᱠᱚᱢᱟᱜ ᱡᱳᱜᱟ ᱦᱮᱱᱟᱜᱼᱟ, ᱟᱨ 12 ᱵᱚᱪᱷᱚᱨ ᱯᱚᱨ ᱠᱷᱚᱱᱟᱜ ᱫᱚ ᱱᱚᱜᱼᱚᱭ ᱡᱟᱦᱟᱸ ᱡᱮ ᱚᱱᱟ ᱨᱳᱜᱽ ᱟᱡᱟᱨ ᱟᱴᱠᱟᱣ ᱞᱟᱹᱜᱤᱫ ᱚᱠᱟ ᱠᱚ ᱡᱳᱜᱟ ᱨᱮᱱᱟᱜ ᱧᱩᱛᱩᱢ ᱠᱚᱧ ᱞᱟᱹᱭ ᱠᱮᱫ, ᱚᱱᱟ ᱫᱚ 12 ᱵᱚᱪᱷᱚᱨ ᱩᱢᱮᱨ ᱯᱚᱨ ᱠᱷᱚᱱ ᱫᱚᱭ ᱠᱚᱨᱟᱣ ᱫᱟᱲᱮᱭᱟᱜᱼᱟ᱾ ᱢᱮᱱᱠᱷᱟᱱ 12 ᱵᱚᱪᱷᱚᱨ ᱫᱷᱟᱹᱵᱤᱡ ᱫᱚ ᱠᱚᱭᱮᱠᱴᱟ ᱡᱳᱜᱟᱥᱚᱱ ᱢᱮᱱᱟᱜᱼᱟ, ᱚᱱᱟ ᱧᱩᱛᱩᱢᱤᱧ ᱞᱟᱹᱭ ᱛᱟᱨᱟ ᱠᱟᱜ ᱠᱟᱱᱟ, ᱡᱮᱢᱚᱱ ᱵᱷᱩᱡᱚᱝᱜᱟᱥᱚᱱ, ᱚᱨᱫᱷᱚᱥᱚᱞᱵᱟᱥᱚᱱ, ᱫᱷᱚᱱᱩᱨᱟᱥᱚᱱ ᱟᱨ ᱦᱚᱞᱟᱥᱚᱱ᱾ ᱱᱚᱣᱟ ᱠᱚᱫᱚ 12 ᱵᱚᱪᱷᱚᱨ ᱩᱢᱮᱨ ᱵᱷᱤᱛᱤᱨ ᱨᱮᱱᱟᱜ ᱟᱥᱚᱱ ᱠᱟᱱᱟ᱾ ᱤᱱᱟᱹ ᱯᱚᱨ ᱠᱷᱚᱱ ᱫᱚ ᱡᱷᱚᱛᱚ ᱜᱮ ᱠᱚᱨᱟᱣ ᱫᱟᱲᱮᱭᱟᱜᱼᱟ᱾ ᱛᱟᱦᱞᱮ ᱩᱢᱮᱨ ᱦᱤᱥᱟᱹᱵ ᱛᱮᱦᱚᱸ ᱡᱳᱜᱟ ᱡᱟᱦᱟᱸ ᱦᱟᱹᱴᱤᱧ ᱠᱚᱢ ᱞᱟᱹᱭ ᱠᱮᱫᱟ, ᱚᱱᱟ ᱠᱤᱪᱷᱩ ᱵᱷᱟᱜᱽ ᱢᱮᱱᱟᱜᱼᱟ᱾ ᱵᱷᱟᱜᱽ ᱢᱮᱱᱟᱜᱼᱟ᱾ ᱱᱚᱝᱠᱟ᱾ ᱞᱟᱹᱭᱟᱠᱚ ᱦᱟᱨᱴ ᱮᱴᱟᱠ ᱨᱮᱭᱟᱜ ᱟᱱᱟᱴ ᱛᱟᱦᱮᱱ ᱠᱷᱟᱱ ᱡᱳᱜᱟ ᱠᱚᱨᱟᱣ ᱫᱚ ᱡᱚᱛᱷᱟᱛ ᱵᱟᱝ ᱠᱟᱱᱟ᱾ ᱛᱤᱱᱟᱹᱜ ᱜᱟᱱ ᱥᱟᱹᱨᱤᱭᱟ? ᱟᱹᱰᱤ ᱥᱟᱹᱨᱤ ᱠᱟᱛᱷᱟ ᱠᱟᱱᱟ᱾ ᱛᱚ ᱦᱟᱨᱴ ᱨᱮᱱᱟᱜ ᱟᱱᱟᱴ ᱥᱟᱶᱛᱮ ᱚᱠᱚᱭ ᱠᱚᱢ ᱫᱷᱟᱨᱟ ᱠᱚ ᱧᱮᱧᱮᱞᱟ, ᱛᱟᱨᱯᱚᱨᱮ ᱦᱩᱭᱩᱜ ᱠᱟᱱᱟ ᱦᱟᱭ ᱯᱨᱮᱥᱟᱨ ᱚᱠᱚᱭ ᱠᱚᱣᱟᱜ ᱢᱮᱱᱟᱜᱼᱟ, ᱱᱩᱠᱩ ᱫᱚ ᱡᱳᱜᱟ ᱫᱚ ᱮᱠᱟᱞ ᱜᱮ ᱠᱚᱨᱟᱣ ᱞᱟᱹᱠᱛᱤ ᱵᱟᱝ ᱠᱟᱱᱟ᱾ ᱚᱱᱟ ᱥᱟᱶᱛᱮ ᱟᱨᱦᱚᱸ ᱚᱠᱚᱭ ᱠᱚ ᱥᱟᱨᱟ ᱵᱚᱪᱷᱚᱨ, ᱢᱟᱱᱮ ᱥᱮᱨᱢᱟ ᱨᱮ ᱡᱟᱹᱥᱛᱤ ᱜᱮ ᱠᱷᱩᱜ ᱢᱟᱸᱫᱟ ᱧᱟᱢ ᱠᱚᱣᱟ, ᱱᱩᱠᱩ ᱦᱚᱸ ᱵᱟᱝ ᱠᱚᱨᱟᱣ ᱜᱮ ᱞᱟᱹᱠᱛᱤ ᱠᱟᱱᱟ᱾ ᱚᱱᱟ ᱥᱟᱶᱛᱮ ᱚᱠᱚᱭ ᱢᱩ ᱨᱮᱱᱟᱜ ᱯᱨᱚᱵᱞᱮᱢ ᱦᱮᱱᱟᱜ ᱛᱟᱠᱚᱣᱟ, ᱟᱱᱟᱴ ᱦᱮᱱᱟᱜ ᱛᱟᱠᱚᱣᱟ, ᱢᱩ, ᱢᱟᱱᱮ ᱦᱚᱭᱛᱳ ᱢᱩ ᱠᱷᱚᱱ ᱢᱟᱭᱟᱢ ᱠᱚ ᱩᱰᱩᱠᱚᱜᱼᱟ ᱢᱟᱡᱷᱮ ᱢᱟᱡᱷᱮ, ᱛᱚ ᱱᱩᱠᱩ ᱠᱚᱫᱚ ᱵᱟᱝ ᱠᱚᱨᱟᱣ ᱜᱮ ᱱᱟᱯᱟᱭᱟ᱾ ᱚᱱᱟ ᱥᱟᱶᱛᱮ ᱥᱤᱨᱥᱟᱥᱚᱱ ᱫᱚ, ᱢᱟᱱᱮ ᱟᱥᱚᱱ ᱢᱟ ᱠᱚᱨᱟᱣ ᱜᱮ ᱵᱟᱝᱟ, ᱟᱨ ᱵᱷᱩᱞ ᱵᱚᱥᱚᱛᱚ ᱠᱳᱱᱳ ᱡᱩᱫᱤ ᱠᱚᱨᱟᱣ ᱨᱮᱦᱚᱸ ᱥᱤᱨᱥᱟᱥᱚᱱ ᱫᱚ ᱮᱠᱫᱚᱢ ᱵᱟᱝ ᱜᱮ᱾ ᱛᱟᱦᱞᱮ ᱱᱚᱣᱟ ᱠᱚ ᱨᱳᱜᱽ ᱟᱡᱟᱨ ᱛᱟᱦᱮᱸ ᱞᱮᱱᱠᱷᱟᱱ ᱡᱳᱜᱟ ᱡᱳᱜᱟ ᱫᱚ ᱵᱟᱝ ᱠᱚᱨᱟᱣ ᱜᱮ ᱱᱟᱯᱟᱭᱟ᱾ ᱡᱳᱜᱟ ᱟᱨ ᱯᱨᱟᱱᱟᱭᱟᱢ ᱢᱤᱫ ᱫᱚ ᱵᱟᱝᱟ ᱱᱟᱦᱟᱜ᱾ ᱱᱚᱣᱟ ᱫᱚ ᱞᱟᱦᱟ ᱚᱠᱟ ᱞᱟᱝ ᱞᱟᱹᱭ ᱞᱮᱫ ᱫᱚ ᱦᱟᱱᱟ ᱵᱮᱭᱟᱢ ᱟᱨ ᱡᱳᱜᱟ ᱪᱮᱫ ᱞᱮᱠᱟᱱᱟᱜ ᱠᱟᱱᱟ, ᱱᱚᱣᱟ ᱦᱚᱸ ᱚᱱᱠᱟᱱᱟᱜ ᱜᱮ, ᱱᱩᱠᱤᱱ ᱦᱚᱸ ᱥᱩᱯᱩᱨ ᱥᱩᱯᱩᱨ ᱜᱮ᱾ ᱡᱳᱜᱟ ᱫᱚ ᱡᱮᱢᱚᱱ ᱡᱟᱝ ᱡᱤᱞ ᱟᱨ ᱜᱚᱴᱟ ᱦᱚᱲᱢᱚ ᱨᱮᱱᱟᱜ ᱵᱮᱯᱟᱨᱮ ᱵᱩᱡᱷᱟᱹᱣᱮᱫᱼᱟ, ᱟᱨ ᱯᱨᱟᱱᱟᱭᱟᱢ ᱫᱚ ᱟᱵᱚ ᱡᱤᱣᱤ ᱟᱨ ᱦᱚᱲᱢᱚ ᱨᱮᱱᱟᱜ ᱢᱟᱭᱟᱢ ᱤᱫᱤ ᱠᱟᱛᱮᱫ ᱜᱮ ᱵᱩᱡᱷᱟᱹᱣᱮᱫᱼᱟ᱾ ᱢᱟᱱᱮ ᱯᱨᱟᱱᱟᱭᱟᱢ ᱫᱚ ᱱᱚᱝᱠᱟᱱᱟᱜ ᱠᱟᱱᱟ ᱡᱮ ᱡᱮᱢᱚᱱ ᱯᱨᱟᱱᱟᱭᱟᱢ ᱫᱚ ᱯᱮ ᱞᱮᱠᱟᱱᱟᱜ ᱢᱮᱱᱟᱜᱼᱟ᱾ ᱢᱟᱱᱮ ᱢᱮᱱᱞᱤ ᱦᱩᱭᱩᱜ ᱯᱨᱟᱱᱟᱭᱟᱢ ᱨᱮᱱᱟᱜ ᱟᱥᱚᱞ ᱠᱟᱹᱢᱤ ᱫᱚ ᱦᱩᱭᱩᱜ ᱠᱟᱱᱟ ᱢᱟᱭᱟᱢ ᱯᱷᱟᱨᱪᱟ᱾ ᱱᱚᱜᱼᱚᱭ ᱟᱵᱚ ᱠᱤᱱᱛᱩ ᱠᱟᱹᱴᱤᱡ ᱠᱟᱹᱴᱤᱡ ᱜᱤᱫᱽᱨᱟᱹ ᱠᱚ ᱠᱟᱹᱣᱥᱟᱹ ᱧᱟᱢ ᱠᱚᱣᱟ ᱜᱤᱫᱽᱨᱟᱹ ᱨᱮ᱾ ᱱᱚᱣᱟ ᱠᱟᱨᱚᱱ ᱫᱚ ᱢᱤᱫᱴᱤᱡ ᱜᱮ, ᱡᱮ ᱩᱱ ᱥᱚᱢᱚᱭ ᱫᱚ ᱱᱚᱜᱼᱚᱭ ᱦᱚᱭᱚᱝ, ᱢᱟᱱᱮ ᱦᱚᱭ ᱠᱚ ᱚᱠᱟ ᱠᱚ ᱥᱟᱦᱮᱫ ᱠᱚ ᱦᱟᱛᱟᱣ ᱫᱚ, ᱱᱩᱠᱩ ᱫᱚ ᱟᱵᱚ ᱞᱮᱠᱟ ᱡᱮ ᱥᱟᱦᱮᱫ ᱨᱮᱱᱟᱜ ᱦᱟᱛᱟᱣ ᱠᱟᱛᱮᱫ ᱡᱮ ᱚᱱᱟ ᱠᱷᱚᱢᱚᱛᱟ ᱫᱚ ᱵᱟᱹᱪᱩᱜ ᱛᱟᱠᱚᱣᱟ ᱡᱮ ᱨᱳᱜᱽ ᱟᱡᱟᱨ ᱴᱮᱠᱟᱣ ᱨᱮᱱᱟᱜ᱾ ᱚᱱᱟ ᱠᱷᱟᱹᱛᱤᱨ ᱜᱤᱫᱽᱨᱟᱹ ᱫᱚ, ᱠᱟᱹᱴᱤᱡ ᱜᱤᱫᱽᱨᱟᱹ ᱫᱚ ᱡᱟᱹᱥᱛᱤ ᱠᱚ ᱜᱷᱟᱜ ᱛᱟᱵᱚᱱᱟ᱾ ᱛᱚ ᱱᱚᱣᱟ ᱫᱚ ᱪᱮᱫ ᱞᱮᱠᱟ? ᱡᱮᱢᱚᱱ ᱦᱩᱭᱩᱜ ᱠᱟᱱᱟ ᱯᱨᱟᱱᱟᱭᱟᱢ ᱫᱚ ᱯᱮ ᱨᱚᱠᱚᱢ ᱛᱮ, ᱢᱤᱫᱴᱮᱡ ᱦᱩᱭᱩᱜ ᱠᱟᱱᱟ ᱨᱮᱪᱚᱠ, ᱚᱠᱟ ᱠᱚ ᱢᱮᱛᱟᱜ ᱠᱟᱱᱟ ᱨᱮᱪᱚᱠ᱾ ᱟᱪᱪᱷᱟ᱾ ᱨᱮᱪᱚᱠ ᱢᱟᱱᱮ ᱫᱚ ᱦᱩᱭᱩᱜ ᱠᱟᱱᱟ ᱟᱵᱚ ᱞᱟᱡ ᱵᱷᱤᱛᱤᱨ ᱨᱮ ᱦᱚᱭ ᱩᱰᱩᱠ ᱜᱤᱰᱤ ᱠᱟᱜ᱾ ᱦᱚᱭᱚᱝ ᱚᱠᱟ ᱦᱚᱲᱢᱚ ᱨᱮ ᱚᱠᱟ ᱦᱚᱭ ᱛᱟᱦᱮᱱ ᱫᱚ ᱚᱱᱟ ᱩᱰᱩᱠ ᱜᱤᱰᱤ, ᱚᱱᱟ ᱦᱩᱭᱩᱜ ᱠᱟᱱᱟ ᱨᱮᱪᱚᱠ᱾ ᱟᱪᱪᱷᱟ᱾ ᱟᱨ ᱯᱩᱨᱚᱠ ᱦᱩᱭᱩᱜ ᱠᱟᱱᱟ ᱚᱱᱟ ᱵᱟᱦᱨᱮ ᱨᱮᱱᱟᱜ ᱦᱚᱭ ᱥᱟᱦᱮᱫ ᱠᱷᱟᱹᱲ᱾ ᱟᱨ ᱠᱩᱢᱵᱷᱚᱠ ᱫᱚ ᱦᱩᱭᱩᱜ ᱠᱟᱱᱟ ᱱᱚᱜᱼᱚᱭ ᱡᱮ ᱥᱟᱦᱮᱫ ᱚᱠᱟᱧ ᱥᱟᱦᱮᱫ ᱠᱷᱟᱹᱲ ᱠᱮᱫ ᱫᱚᱧ, ᱚᱱᱟ ᱛᱤᱱ ᱜᱷᱟᱹᱲᱤᱡ ᱦᱚᱲᱢᱚ ᱵᱷᱤᱛᱤᱨ ᱨᱤᱧ ᱟᱴᱠᱟᱣ ᱫᱟᱲᱮᱭᱟᱜᱼᱟ᱾ ᱛᱚ ᱱᱚᱜᱼᱚ ᱱᱟ ᱯᱮ ᱨᱚᱠᱚᱢᱟᱜ ᱫᱚ ᱢᱮᱱᱞᱤ ᱥᱮ ᱟᱥᱚᱞ ᱟᱡᱟᱜ ᱠᱟᱹᱢᱤ ᱫᱚ ᱢᱟᱭᱟᱢ ᱯᱷᱟᱨᱪᱟ᱾ ᱡᱳᱜᱟ ᱠᱚᱨᱟᱣ ᱨᱮ ᱴᱨᱮᱱᱟᱨ ᱛᱤᱱᱟᱹᱜ ᱞᱟᱹᱠᱛᱤ? ᱡᱳᱜᱟ ᱱᱤᱛ ᱠᱟᱞ ᱡᱩᱜᱽ ᱨᱮᱫᱚ ᱴᱨᱮᱱᱟᱨ ᱫᱚ ᱟᱹᱰᱤ ᱜᱟᱱ ᱜᱮ ᱞᱟᱹᱠᱛᱤ ᱢᱮᱱᱟᱜ ᱟᱠᱟᱫᱟ᱾ ᱡᱮᱦᱮᱛᱩ ᱡᱳᱜᱟ ᱫᱚ ᱟᱵᱚ ᱮᱱᱟᱝ ᱦᱚᱸᱞᱟᱝ ᱞᱟᱹᱭ ᱟᱠᱟᱫ ᱜᱮᱭᱟ ᱡᱮ ᱡᱳᱨ ᱛᱮ ᱥᱮ ᱞᱚᱜᱚᱱ ᱞᱚᱜᱚᱱ ᱠᱚᱨᱟᱣ ᱫᱚ ᱱᱟᱦᱟᱜ ᱟᱵᱚ ᱚᱱᱟ ᱵᱮᱭᱟᱢ ᱠᱟᱱ ᱛᱟᱞᱟᱝᱟ᱾ ᱟᱨ ᱚᱠᱟ ᱵᱟᱹᱭ ᱵᱟᱹᱭ ᱛᱮ, ᱢᱟᱱᱮ ᱫᱷᱤᱨᱮ ᱥᱩᱥᱛᱷᱮ ᱛᱮ ᱠᱚᱨᱟᱣ ᱜᱮ ᱦᱩᱭᱩᱜ ᱠᱟᱱᱟ ᱡᱳᱜᱟ᱾ ᱡᱳᱜᱟ᱾ ᱟᱨ ᱚᱱᱟ ᱠᱷᱟᱹᱛᱤᱨ ᱜᱮ ᱡᱮ ᱫᱷᱟᱯ, ᱟᱨ ᱢᱤᱫᱴᱤᱡ ᱠᱟᱛᱷᱟ ᱦᱮᱱᱟᱜ ᱛᱚ, ᱫᱷᱟᱯ, ᱯᱮᱭᱟ ᱫᱷᱟᱯ ᱛᱮ ᱠᱚᱨᱟᱣ ᱦᱩᱭᱩᱜᱼᱟ᱾ ᱯᱮᱭᱟ ᱫᱷᱟᱯ ᱛᱮ ᱠᱚᱨᱟᱣ ᱞᱮᱠᱷᱟᱱ ᱜᱮ ᱯᱩᱭᱞᱩ ᱫᱷᱟᱯ ᱫᱚ ᱚᱠᱟ, ᱫᱚᱥᱟᱨ ᱫᱷᱟᱯ ᱚᱠᱟ, ᱛᱮᱥᱟᱨ ᱫᱷᱟᱯ ᱚᱠᱟ᱾ ᱛᱚ ᱱᱚᱜᱼᱚ ᱱᱟ ᱫᱷᱟᱯ ᱚᱱᱩᱡᱟᱭᱤ ᱠᱚᱨᱟᱣ ᱞᱮᱠᱷᱟᱱ ᱫᱚ ᱟᱢᱟᱜ ᱴᱨᱮᱱᱟᱨ ᱫᱚ ᱚᱵᱚᱥᱥᱳᱭ ᱞᱟᱹᱠᱛᱤᱜ ᱠᱟᱱ ᱜᱮᱭᱟ᱾ ᱟᱫᱚ ᱴᱨᱮᱱᱟᱨ ᱢᱟᱫᱽᱫᱷᱚᱢ ᱛᱮ ᱠᱚᱨᱟᱣ ᱞᱮᱠᱷᱟᱱ ᱪᱤᱠᱟᱹᱜᱼᱟ? ᱚᱠᱟ ᱠᱚ ᱵᱟᱝ ᱜᱟᱱᱚᱜ ᱠᱟᱱᱟ ᱥᱮ ᱵᱟᱹᱧ ᱥᱮᱴᱮᱨ ᱫᱟᱲᱮᱭᱟᱜ ᱠᱟᱱᱟ, ᱚᱱᱟ ᱩᱱᱤ ᱥᱟᱦᱟᱡᱽᱡᱚ ᱥᱮ ᱩᱱᱤᱭᱟᱜ ᱜᱚᱲᱚ ᱛᱮ ᱱᱚᱣᱟ ᱠᱚ ᱯᱩᱨᱟᱹ ᱜᱮ ᱵᱟᱡᱟᱣ ᱨᱮᱱᱟᱜ ᱵᱚᱛᱚᱨ ᱦᱚᱸ ᱠᱚᱢ ᱛᱟᱦᱮᱱᱟ᱾ ᱵᱟᱡᱟᱣ ᱨᱮᱱᱟᱜ ᱵᱚᱛᱚᱨ ᱠᱚᱢ ᱛᱟᱦᱮᱱᱟ᱾ ᱟᱨ ᱱᱚᱜᱼᱚᱭ ᱡᱮ ᱡᱳᱜᱟ ᱠᱚᱨᱮᱱᱟᱜ ᱠᱟᱛᱷᱟᱢ ᱞᱟᱹᱭ ᱠᱮᱫᱟ, ᱱᱚᱣᱟ ᱠᱤ ᱢᱤᱫ ᱫᱤᱱ ᱛᱮ ᱠᱚᱨᱟᱣ ᱦᱩᱭᱩᱜᱼᱟ ᱥᱮ ᱚᱠᱟ ᱞᱮᱠᱟ? ᱵᱟᱝ, ᱱᱚᱣᱟ ᱡᱳᱜᱟ ᱫᱚ ᱢᱤᱫ ᱫᱤᱱ ᱛᱮ ᱨᱮᱱᱟᱜ, ᱢᱟᱱᱮ ᱱᱚᱣᱟ ᱨᱮᱱᱟᱜ ᱚᱨᱡᱚ ᱫᱚ ᱵᱟᱝ ᱵᱚᱱ ᱧᱟᱢᱟ᱾ ᱟᱪᱪᱷᱟ᱾ ᱱᱚᱣᱟ ᱫᱚ ᱡᱳᱜᱟ ᱫᱚ ᱥᱚᱯᱛᱟᱦᱚ ᱦᱚᱸ ᱵᱟᱝᱟ, ᱢᱟᱥ ᱠᱮ ᱢᱟᱥ ᱡᱩᱫᱤ ᱵᱚᱱ ᱠᱚᱨᱟᱣ ᱤᱫᱤᱭᱟ, ᱛᱚ ᱢᱟᱥ ᱠᱮ ᱢᱟᱥ ᱵᱚᱱ ᱠᱚᱨᱟᱣ ᱤᱫᱤ ᱞᱮᱠᱷᱟᱱ ᱫᱚ ᱱᱚᱣᱟ ᱨᱮᱱᱟᱜ ᱚᱨᱡᱚ ᱫᱚ ᱢᱟᱱᱮ ᱧᱟᱢ ᱜᱮᱭᱟ ᱵᱚᱱ, ᱢᱟᱱᱮ ᱵᱟᱹᱲᱤᱡᱟᱜ ᱫᱚ ᱵᱟᱝ ᱦᱩᱭᱩᱜᱼᱟ, ᱱᱟᱯᱟᱭᱟᱜ ᱜᱮ ᱦᱩᱭᱩᱜ ᱛᱟᱵᱚᱱᱟ᱾ ᱟᱫᱚᱢ ᱠᱚᱫᱚ ᱠᱚ ᱞᱟᱹᱭᱟ ᱡᱳᱜᱟ ᱠᱚᱨᱟᱣ ᱠᱟᱛᱮ ᱪᱮᱫ ᱦᱚᱸ ᱵᱟᱝ ᱦᱩᱭᱩᱜᱼᱟ, ᱡᱳᱜᱟ, ᱩᱱᱠᱩᱣᱟᱜ ᱩᱭᱦᱟᱹᱨ ᱜᱮ ᱵᱟᱹᱲᱤᱡᱟᱜ ᱩᱭᱦᱟᱹᱨ᱾ ᱛᱚ ᱱᱚᱣᱟ ᱵᱟᱵᱚᱫ ᱛᱮ ᱟᱢᱟᱜ ᱦᱩᱫᱤᱥ ᱫᱚ ᱚᱠᱟ ᱞᱮᱠᱟ? ᱟᱪᱪᱷᱟ, ᱱᱚᱣᱟ ᱵᱟᱵᱚᱫ ᱛᱮ ᱦᱳᱭ, ᱦᱩᱫᱤᱥ ᱫᱚ ᱱᱚᱝᱠᱟ ᱡᱮ ᱟᱹᱰᱤ ᱜᱟᱱ ᱜᱮ ᱟᱹᱵᱤᱱ ᱚᱠᱟ ᱵᱤᱱ ᱞᱟᱹᱭ ᱠᱮᱜᱼᱟ ᱡᱮ ᱟᱹᱰᱤ ᱜᱟᱱ ᱜᱮ ᱢᱟᱱᱮ ᱩᱱᱠᱩᱣᱟᱜ ᱵᱷᱩᱞ ᱩᱭᱦᱟᱹᱨ ᱢᱮᱱᱟᱜᱼᱟ᱾ ᱛᱚ ᱵᱷᱩᱞ ᱩᱭᱦᱟᱹᱨ ᱫᱚ ᱪᱮᱫ ᱞᱮᱠᱟ? ᱡᱮ ᱟᱹᱰᱤ ᱜᱟᱱ ᱜᱮᱵᱚᱱ ᱵᱟᱲᱟᱭᱟ ᱡᱮ ᱡᱳᱜᱟ ᱠᱚᱨᱟᱣ ᱞᱮᱠᱷᱟᱱ ᱡᱤᱞ, ᱦᱟᱹᱠᱩ, ᱵᱤᱞᱤ ᱡᱚᱢ ᱦᱩᱭᱩᱜᱼᱟ᱾ ᱢᱮᱱᱠᱷᱟᱱ ᱫᱚ ᱵᱟᱝᱟ᱾ ᱡᱳᱜᱟ ᱫᱚ ᱚᱲᱟᱜ ᱨᱮ ᱪᱮᱫ ᱞᱮᱠᱟ ᱟᱲᱟᱜ ᱥᱟᱠᱟᱢ, ᱫᱟᱠᱟ ᱩᱛᱩ ᱵᱚᱱ ᱡᱚᱢᱮᱜᱼᱟ, ᱫᱟᱹᱞ ᱫᱟᱠᱟ ᱵᱚᱱ ᱡᱚᱢᱟ, ᱤᱱᱟᱹ ᱡᱚᱢ ᱠᱟᱛᱮᱫ ᱜᱮ ᱡᱳᱜᱟ ᱫᱚᱵᱚᱱ ᱠᱚᱨᱟᱣ ᱫᱟᱲᱮᱭᱟᱜᱼᱟ᱾ ᱱᱚᱣᱟ ᱞᱟᱹᱜᱤᱫ ᱫᱚ ᱠᱳᱱᱳ ᱮᱴᱟᱜᱟᱜ ᱫᱚ ᱡᱚᱢᱟᱜ ᱫᱚ ᱞᱟᱹᱠᱛᱤ ᱫᱚ ᱨᱮᱱᱟᱜ ᱞᱟᱹᱠᱛᱤ ᱵᱟᱹᱱᱩᱜᱼᱟ᱾ ᱟᱪᱪᱷᱟ, ᱚᱱᱟ ᱥᱟᱶᱛᱮ ᱟᱨᱦᱚᱸᱧ ᱞᱟᱹᱭ ᱛᱚᱨᱟᱭᱟ, ᱟᱹᱰᱤ ᱦᱚᱲ ᱠᱚ ᱵᱟᱲᱟᱭᱟ ᱡᱮ ᱡᱳᱜᱟ ᱠᱚᱨᱟᱣ ᱞᱮᱠᱷᱟᱱ ᱡᱟᱝ ᱨᱮᱱᱟᱜ ᱠᱷᱚᱸᱡᱟ, ᱮᱱᱛᱮ ᱡᱚᱭᱮᱱᱴ ᱱᱟᱜ ᱚᱠᱟ ᱠᱚ, ᱛᱟᱨᱯᱚᱨᱮ ᱦᱩᱭᱩᱜ ᱠᱟᱱᱟ ᱡᱟᱸᱜᱟ ᱠᱚ ᱢᱚᱪᱠᱟᱣ ᱥᱮ ᱨᱟᱹᱯᱩᱫᱚᱜ ᱨᱮᱱᱟᱜ ᱵᱚᱛᱚᱨ ᱢᱮᱱᱟᱜᱼᱟ᱾ ᱟᱹᱰᱤ ᱜᱟᱱ ᱠᱚ ᱵᱟᱲᱟᱭᱟ ᱡᱳᱜᱟ ᱠᱚ ᱠᱚᱨᱟᱣ ᱞᱮᱠᱷᱟᱱ ᱫᱚ ᱵᱟᱹᱧ ᱜᱟᱱᱟ ᱥᱮ ᱵᱟᱹᱧ ᱥᱮᱴᱮᱨ ᱫᱟᱲᱮᱭᱟᱜᱼᱟ, ᱛᱤ ᱡᱟᱸᱜᱟ ᱠᱚ ᱚᱠᱟᱨᱮ ᱢᱚᱪᱠᱟᱣ ᱥᱮ ᱨᱟᱹᱯᱩᱫᱚᱜᱼᱟ, ᱚᱱᱟ ᱠᱷᱟᱹᱛᱤᱨ ᱟᱹᱰᱤ ᱜᱟᱱ ᱜᱮ ᱵᱟᱠᱚ᱾ ᱢᱮᱱᱠᱷᱟᱱ ᱱᱚᱣᱟ ᱫᱚ ᱮᱠᱫᱚᱢ ᱵᱷᱩᱞ ᱠᱟᱛᱷᱟ ᱠᱟᱱᱟ᱾ ᱛᱚ ᱡᱳᱜᱟ ᱚᱠᱚᱭ ᱠᱚᱨᱟᱣ ᱫᱚ ᱚᱱᱟ ᱛᱤ ᱡᱟᱸᱜᱟ ᱚᱠᱟ ᱨᱟᱹᱯᱩᱫ ᱠᱟᱛᱷᱟᱭ ᱞᱟᱹᱭᱟ, ᱚᱱᱟ ᱛᱤ ᱡᱟᱸᱜᱟ ᱡᱤᱞ ᱨᱮᱱᱟᱜ ᱫᱟᱲᱮ ᱦᱤᱡᱩᱜᱼᱟ, ᱢᱟᱱᱮ ᱱᱚᱣᱟ ᱟᱡᱟᱨ ᱴᱮᱠᱟᱣ ᱫᱟᱨᱟᱢ ᱞᱟᱹᱜᱤᱫ ᱫᱟᱲᱮ ᱦᱤᱡᱩᱜᱼᱟ᱾ ᱟᱨ ᱤᱱᱟᱹ ᱛᱟᱭᱚᱢ ᱞᱟᱹᱭ ᱛᱟᱨᱟ ᱠᱟᱜ ᱠᱟᱹᱱᱟᱹᱧ ᱟᱨᱦᱚᱸ ᱱᱩᱠᱩ ᱡᱮ ᱚᱠᱚᱭ ᱢᱟᱴᱷ ᱠᱚᱨᱮ ᱠᱚ ᱠᱟᱹᱢᱤᱭᱮᱫ ᱛᱟᱵᱚᱱᱟ, ᱢᱟᱴᱷ ᱨᱮ ᱚᱠᱚᱭ ᱠᱚ ᱠᱟᱹᱢᱤᱭᱟ, ᱡᱮ ᱩᱱᱤ ᱢᱟᱴᱷ ᱨᱮ ᱩᱱ ᱡᱳᱨᱤᱧ ᱠᱷᱟᱴᱟᱜ ᱠᱟᱱᱟ, ᱛᱚ ᱤᱧᱟᱹᱜ ᱫᱚ ᱡᱳᱜᱟ ᱯᱨᱚᱭᱳᱡᱚᱱ ᱠᱚᱨᱟᱣ ᱨᱮᱱᱟᱜ ᱯᱨᱚᱭᱳᱡᱚᱱ ᱵᱟᱹᱪᱩᱜᱼᱟ᱾ ᱵᱟᱝᱟ, ᱩᱱᱠᱩᱣᱟᱜ ᱦᱚᱸ ᱢᱮᱱᱟᱜᱼᱟ᱾ ᱛᱚ ᱱᱚᱣᱟ ᱫᱚ ᱩᱱᱤ ᱡᱮ ᱠᱷᱟᱴᱟᱣ ᱠᱟᱛᱮ ᱡᱮ ᱞᱟᱸᱜᱟ ᱟᱠᱟᱱ ᱫᱚᱭ, ᱡᱳᱜᱟᱭ ᱠᱚᱨᱟᱣ ᱞᱮᱠᱷᱟᱱ ᱫᱚ ᱩᱱᱤ ᱞᱟᱸᱜᱟ ᱛᱮᱫ ᱪᱟᱵᱟᱜ ᱛᱟᱭᱟ᱾ ᱪᱟᱵᱟᱜ ᱛᱟᱭᱟ᱾ ᱵᱟ, ᱱᱚᱣᱟ ᱫᱚᱧ ᱟᱸᱡᱚᱢ ᱟᱠᱟᱫᱟ, ᱡᱟᱦᱟᱸᱭ ᱠᱚᱠᱚ ᱞᱟᱹᱭᱟ ᱚᱲᱟᱜ ᱦᱩᱭᱩᱜ ᱟᱨ ᱡᱟᱦᱟᱸᱭ ᱚᱯᱷᱤᱥ ᱠᱚᱨᱮ ᱠᱚ ᱠᱟᱹᱢᱤ ᱠᱟᱱᱟ, ᱱᱚᱜᱼᱚᱭ ᱱᱩᱱᱟᱹᱜ ᱠᱟᱹᱢᱤ ᱤᱫᱤᱭᱮᱫᱤᱧ, ᱛᱟᱲᱟᱢ ᱫᱤᱧ, ᱚᱲᱟᱜ ᱨᱮᱦᱚᱸ ᱡᱟᱦᱟᱸᱭ ᱟᱭᱳ ᱦᱚᱲ ᱠᱚ ᱢᱮᱱᱟᱜ ᱠᱚᱣᱟ, ᱱᱚᱜᱼᱚᱭ ᱛᱚ ᱱᱩᱱᱟᱹᱜ ᱤᱧ ᱡᱚᱜ ᱮᱫᱟ, ᱱᱚᱣᱟ ᱛᱮᱜᱮ ᱛᱚ ᱠᱟᱹᱢᱤᱜ ᱠᱟᱱ ᱛᱤᱧᱟᱹ᱾ ᱚᱱᱟ ᱫᱚ ᱱᱟᱦᱟᱜ ᱵᱟᱝᱟ, ᱚᱱᱟ ᱫᱚ ᱡᱳᱜᱟ ᱫᱚ ᱟᱞᱟᱫᱟ ᱵᱷᱟᱵ ᱛᱮᱜᱮ ᱠᱚᱨᱟᱣ ᱟᱞᱟᱫᱟ ᱦᱩᱭᱩᱜᱼᱟ᱾ ᱠᱚᱨᱟᱣ ᱞᱟᱹᱠᱛᱤᱜ ᱠᱟᱱᱟ᱾ ᱟᱨ ᱚᱱᱟ ᱥᱟᱶᱛᱮ ᱡᱮᱢᱚᱱ ᱱᱩᱠᱩ ᱚᱠᱚᱭ ᱠᱚ ᱱᱟᱦᱟᱜ ᱫᱩᱠ ᱟᱠᱟᱱᱟᱹᱧ, ᱢᱚᱱᱮᱨᱮ ᱫᱩᱠ ᱢᱮᱱᱟᱜᱼᱟ, ᱥᱩᱠ ᱫᱚ ᱵᱟᱹᱪᱩᱜᱼᱟ, ᱢᱚᱱᱮᱨᱮ ᱫᱩᱠ ᱢᱮᱱᱟᱜᱼᱟ, ᱚᱱᱟ ᱥᱩᱠ, ᱚᱱᱟ ᱫᱚ ᱡᱳᱜᱟ ᱢᱟᱫᱽᱫᱷᱚᱢ ᱛᱮᱦᱚᱸᱭ ᱧᱟᱢ ᱫᱟᱲᱮᱭᱟᱜᱼᱟ᱾ ᱧᱟᱢ ᱫᱟᱲᱮᱭᱟᱜᱼᱟ᱾ ᱡᱳᱜᱟ ᱵᱟᱵᱚᱛ ᱟᱹᱰᱤ ᱜᱚᱱᱚᱝ ᱟᱱᱟᱜ ᱠᱟᱛᱷᱟ ᱠᱚᱢ ᱞᱟᱹᱭ ᱠᱮᱫᱟ, ᱦᱮᱢᱵᱨᱚᱢ ᱜᱚᱢᱠᱮ᱾ ᱜᱚᱢᱠᱮ, ᱛᱮᱦᱮᱧᱟᱜ ᱜᱟᱞᱢᱟᱨᱟᱣ ᱫᱚ ᱱᱚᱰᱮ ᱜᱮ ᱢᱩᱪᱟᱹᱫ ᱦᱩᱭᱩᱜᱼᱟ᱾ ᱢᱟ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱦᱮᱸ, ᱡᱚᱦᱟᱨ᱾ ᱛᱮᱦᱮᱧ ᱫᱚ ᱫᱷᱟᱹᱨᱛᱤ ᱡᱟᱠᱟᱛ ᱡᱳᱜᱟ ᱢᱟᱦᱟ, ᱚᱱᱟ ᱫᱤᱥᱟᱹ ᱠᱟᱛᱮ ᱟᱸᱡᱚᱢ ᱠᱮᱫ ᱛᱟᱵᱚᱱᱟᱯᱮ ᱡᱳᱜᱟ ᱢᱟᱦᱟ ᱵᱟᱵᱚᱛ ᱛᱮ ᱥᱩᱠᱞᱟᱞ ᱦᱮᱢᱵᱨᱚᱢ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱸ ᱠᱟᱱᱟ ᱥᱤᱛᱟᱹᱨᱟᱢ ᱵᱟᱥᱠᱮ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱢᱩᱱᱥᱤ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ, ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱮᱨᱮᱧ ᱟᱨ ᱢᱚᱛᱤᱞᱟᱞ ᱠᱤᱥᱠᱩᱣᱟᱜ ᱥᱮᱨᱮᱧ᱾ ᱟᱨ ᱟᱸᱡᱚᱢᱚᱜᱼᱟ ᱱᱤᱭᱩ ᱤᱱᱰᱤᱭᱟ, ᱭᱚᱝ ᱤᱱᱰᱤᱭᱟ ᱵᱟᱵᱚᱛ ᱛᱮ ᱛᱷᱩᱛᱤ, ᱛᱷᱩᱛᱤᱭᱟᱭ ᱫᱮᱵᱟᱥᱤᱥ ᱢᱩᱨᱢᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱥᱟᱱᱛᱟᱲᱤ ᱟᱠᱷᱲᱟ ᱨᱮ ᱢᱩᱪᱟᱹᱫ ᱨᱮ ᱟᱸᱡᱚᱢ ᱛᱟᱵᱚᱱ ᱯᱮ ᱪᱩᱲᱟᱢᱩᱱᱤ ᱢᱩᱨᱢᱩ ᱟᱨ ᱥᱟᱶᱛᱮᱱ ᱠᱚᱣᱟᱜ ᱦᱩᱞ ᱥᱮᱨᱮᱧ᱾ ᱥᱮᱨᱮᱧ ᱨᱮᱫᱚ ᱪᱩᱲᱟᱢᱩᱱᱤ ᱢᱩᱨᱢᱩ ᱟᱨ ᱯᱟᱱᱢᱩᱱᱤ ᱵᱟᱥᱠᱮ᱾ ᱪᱩᱲᱟᱢᱩᱱᱤ ᱢᱩᱨᱢᱩᱣᱟᱜ ᱥᱟᱶᱛᱮᱱ ᱠᱚᱣᱟᱜ ᱦᱩᱞ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱪᱩᱲᱟᱢᱩᱱᱤ ᱢᱩᱨᱢᱩ ᱟᱨ ᱯᱟᱱᱢᱩᱱᱤ ᱵᱟᱥᱠᱮ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾